ᱱᱤᱛᱚᱜ ᱟᱸᱡᱚᱢ ᱛᱟᱵᱚᱱ ᱯᱮ ᱜᱟᱭᱟᱱ ᱧᱮᱞ ᱧᱮᱯᱮᱞ᱾ ᱚᱞ ᱟᱠᱟᱫᱟᱭ ᱠᱚᱞᱮᱱᱫᱨᱚᱱᱟᱛᱷ ᱢᱟᱱᱰᱤ, ᱥᱟᱯᱲᱟᱣ ᱟᱠᱟᱫᱟᱭ ᱯᱚᱨᱤᱢᱚᱞ ᱦᱮᱢᱵᱨᱚᱢ᱾ ᱦᱟᱛ, ᱦᱟᱛ! ᱱᱩᱠᱩ ᱥᱤᱢ ᱵᱟᱲᱜᱮ ᱥᱮᱫ ᱪᱟᱞᱟᱜ ᱵᱟᱹᱜᱤᱭᱟᱛᱮ ᱥᱮᱛᱟᱜ ᱠᱷᱚᱱ ᱥᱟᱹᱲᱤᱢ ᱯᱟᱥᱠᱟ ᱠᱚ ᱮᱦᱚᱵ ᱮᱱᱟ᱾ ᱥᱟᱹᱲᱤᱢ ᱨᱮᱫᱚ ᱪᱮᱫ ᱡᱟᱝ ᱛᱮᱫ ᱯᱮ ᱧᱟᱢ ᱮᱫᱟ? ᱨᱟᱯᱟᱜ ᱞᱮᱠᱚ ᱥᱤᱢ ᱫᱚ᱾ ᱦᱟᱛ! ᱢᱤᱫ ᱮᱥᱟ ᱨᱟᱪᱟ ᱜᱮᱠᱚ ᱦᱤᱥᱠᱤ ᱰᱤᱜᱤᱨ ᱠᱮᱫᱟ᱾ ᱦᱮᱸᱫᱟ ᱭᱳ, ᱛᱮᱦᱮᱧ ᱫᱚ ᱥᱮᱛᱟᱜ ᱠᱷᱚᱱᱮᱢ ᱥᱟᱯᱷᱟ ᱥᱟᱹᱯᱷᱤᱭᱮᱫ ᱫᱚ? ᱵᱷᱳᱨ ᱠᱷᱚᱱ ᱜᱮᱡ ᱜᱩᱨᱤᱡ ᱮᱢ ᱪᱷᱩᱴᱟᱹᱣ ᱟᱠᱟᱱᱟ, ᱪᱮᱫ ᱵᱮᱯᱟᱨ ᱞᱟᱹᱭ ᱢᱮᱥᱮ? ᱪᱮᱫᱟᱜ? ᱟᱢ ᱵᱟᱵᱟ ᱫᱚ ᱵᱟᱭ ᱞᱟᱹᱭ ᱟᱠᱟᱫ ᱢᱮᱛᱮ? ᱩᱸᱦᱩᱸ, ᱩᱠᱩᱨ ᱵᱟᱝᱟ ᱛᱚ᱾ ᱟᱢ ᱫᱚ ᱚᱲᱟᱜ ᱨᱮᱢ ᱛᱟᱦᱮᱱ ᱨᱮ ᱥᱮ, ᱡᱚᱢ ᱠᱮᱫᱟᱢ, ᱧᱩ ᱠᱮᱫᱟᱢ, ᱦᱟᱱᱮ ᱢᱳᱲ ᱥᱮᱫ ᱟᱰᱰᱟᱢ ᱪᱟᱞᱟᱣ ᱮᱱᱟ᱾ ᱟᱰᱰᱟ ᱨᱮᱭᱟᱜ ᱚᱡᱮ ᱫᱚ ᱚᱦᱚᱢ ᱵᱩᱡᱷᱟᱹᱣ ᱠᱮᱭᱟ ᱭᱳ᱾ ᱟᱰᱰᱟ ᱨᱮ ᱜᱟᱞᱢᱟᱨᱟᱣ ᱵᱮᱜᱚᱨ ᱥᱚᱢᱟᱡᱽ ᱥᱩᱥᱟᱹᱨ ᱫᱚ ᱵᱟᱝ ᱜᱟᱱᱚᱜᱼᱟ᱾ ᱟᱪᱪᱷᱟ, ᱡᱟᱦᱟᱸ ᱟᱠᱟᱱ ᱜᱮ᱾ ᱦᱮᱸ ᱭᱳ, ᱡᱟᱦᱟᱸᱭ ᱠᱚ ᱦᱤᱡᱩᱜ ᱠᱟᱱᱟ ᱥᱮ ᱪᱮᱫ? ᱛᱮᱦᱮᱧ ᱵᱩᱲᱦᱤ ᱧᱮᱧᱮᱞ ᱱᱟᱣᱟ ᱯᱮᱲᱟ ᱠᱚ ᱦᱤᱡᱩᱜᱼᱟ, ᱚᱱᱟᱛᱮ ᱥᱮᱛᱟᱜ ᱠᱷᱚᱱ ᱫᱚ ᱵᱟᱹᱧ ᱜᱮᱡ ᱜᱩᱨᱤᱡ ᱠᱟᱜ ᱠᱟᱱᱟ᱾ ᱱᱟᱣᱟ ᱯᱮᱲᱟ ᱢᱮᱱᱛᱮ ᱠᱟᱛᱷᱟ, ᱟᱞᱚ ᱠᱚ ᱢᱮᱱ ᱫᱟᱲᱮᱭᱟᱜ ᱢᱟ ᱯᱚᱨᱤᱵᱮᱥ ᱵᱟᱝ ᱱᱟᱯᱟᱭ ᱛᱟᱵᱚᱱᱟ ᱢᱮᱱᱛᱮ᱾ ᱯᱚᱨᱤᱵᱮᱥ? ᱯᱚᱨᱤᱵᱮᱥ ᱫᱚ ᱢᱤᱫ ᱫᱤᱱ ᱛᱮ ᱱᱟᱯᱟᱭᱚᱜᱼᱟ ᱭᱳ᱾ ᱯᱚᱨᱤᱵᱮᱥ ᱨᱮᱭᱟᱜ ᱢᱟᱱᱮ ᱫᱚ ᱟᱭᱢᱟ ᱚᱥᱟᱨ ᱜᱮᱭᱟ᱾ ᱟᱪᱟᱨ ᱵᱮᱵᱷᱟᱨ, ᱨᱚᱲ ᱞᱟᱸᱫᱟ, ᱚᱞᱚᱜ ᱯᱟᱲᱦᱟᱣ, ᱢᱮᱛᱟᱜ ᱢᱮ ᱥᱟᱱᱟᱢ ᱥᱮᱫ ᱛᱮ ᱱᱟᱯᱟᱭ ᱞᱮᱭᱟᱱᱤᱡ ᱜᱮ ᱯᱚᱨᱤᱵᱮᱥ ᱫᱚ ᱱᱟᱯᱟᱭᱚᱜᱼᱟ᱾ ᱤᱧ ᱫᱚ ᱩᱱᱟᱹᱜ ᱫᱚ ᱵᱟᱹᱧ ᱵᱩᱡᱟ ᱵᱟᱵᱟ᱾ ᱵᱤᱴᱤ ᱧᱮᱧᱮᱞ ᱱᱟᱣᱟ ᱯᱮᱲᱟ ᱦᱚᱯᱚᱱ ᱠᱩᱢᱟᱹᱝ ᱮ ᱟᱹᱜᱩᱭᱮᱫ ᱠᱚᱣᱟ, ᱚᱱᱟᱛᱤᱧ ᱥᱟᱯᱷᱟ ᱥᱟᱹᱯᱷᱤ ᱠᱟᱜ ᱠᱟᱱᱟ᱾ ᱳ, ᱱᱤᱛ ᱮᱱᱟᱧ ᱵᱩᱡᱷᱟᱹᱣ ᱠᱮᱫᱟ᱾ ᱟᱫᱚ ᱦᱚᱯᱚᱱ ᱠᱩᱢᱟᱹᱝ ᱚᱠᱟᱨᱮᱱ ᱯᱮᱲᱟᱭ ᱟᱹᱜᱩᱭᱮᱫ ᱠᱚᱣᱟ ᱭᱳ? ᱚᱱᱮ ᱥᱤᱨᱦᱤ ᱜᱷᱩᱴᱩ ᱥᱮ ᱪᱮᱫ ᱪᱚᱭ ᱞᱟᱹᱭ ᱠᱮᱫ, ᱟᱢ ᱵᱟᱵᱟ ᱜᱮ ᱵᱷᱟᱜᱮ ᱞᱮᱠᱟᱭ ᱵᱟᱰᱟᱭᱟ᱾ ᱛᱟᱦᱚᱞᱮ ᱱᱤᱭᱟᱹ ᱜᱷᱟᱞᱚ, ᱦᱮᱸ, ᱦᱮᱸ, ᱦᱟᱯᱮᱧ ᱩᱭᱦᱟᱹᱨ ᱞᱮᱜᱮ, ᱯᱳᱭᱞᱳ ᱫᱷᱟᱣ ᱫᱚᱠᱚ ᱦᱮᱡ ᱞᱮᱱᱟ ᱚᱠᱟ ᱠᱷᱚᱱ? ᱡᱚᱡᱚ ᱜᱷᱩᱴᱩ ᱠᱷᱚᱱ᱾ ᱫᱚᱥᱟᱨ ᱫᱷᱟᱣ ᱫᱚ ᱩᱞ ᱜᱷᱩᱴᱩ ᱠᱷᱚᱱ᱾ ᱛᱮᱥᱟᱨ ᱫᱷᱟᱣ ᱫᱚ ᱡᱟᱹᱱᱩᱢᱰᱤ ᱠᱷᱚᱱ᱾ ᱯᱩᱱᱟᱜ ᱫᱷᱟᱣ ᱫᱚᱠᱚ ᱦᱮᱡ ᱞᱮᱱᱟ ᱰᱟᱦᱟᱨᱰᱤ ᱠᱷᱚᱱ᱾ ᱢᱟᱱᱮ ᱢᱚᱬᱮ ᱫᱷᱟᱣ ᱱᱤᱭᱟᱹ ᱦᱤᱞᱳᱜ ᱵᱩᱲᱦᱤ ᱧᱮᱧᱮᱞ ᱠᱚ ᱦᱤᱡᱩᱜ ᱠᱟᱱᱟ, ᱦᱮᱸ ᱥᱮ? ᱟᱫᱚ ᱡᱟᱦᱟᱸ ᱛᱤᱱᱟᱹᱜ ᱫᱷᱟᱣ ᱜᱮᱠᱚ ᱧᱮᱞᱮ, ᱵᱟᱝ ᱠᱚ ᱠᱩᱥᱤᱜ ᱠᱷᱟᱱ ᱪᱤᱠᱟᱹᱭᱟᱢ? ᱢᱮᱨᱚᱢ ᱵᱷᱤᱰᱤ ᱠᱟᱱᱟᱭ ᱡᱮ ᱡᱳᱨ ᱠᱟᱛᱮᱢ ᱛᱤᱭᱳᱜ ᱜᱚᱫ ᱟᱠᱚᱣᱟ? ᱯᱳᱭᱞᱳ ᱫᱷᱟᱣ ᱫᱚᱠᱚ ᱞᱟᱹᱭ ᱠᱮᱫᱟ ᱪᱮᱫ? ᱨᱚᱝ ᱫᱟᱵᱟ ᱧᱚᱜ ᱜᱮᱛᱟᱭᱟ᱾ ᱫᱚᱥᱟᱨ ᱫᱷᱟᱣ ᱫᱚᱠᱚ ᱞᱟᱹᱭ ᱠᱮᱫᱟ, ᱟᱞᱮ ᱫᱚ ᱢᱮᱴᱨᱤᱠ ᱯᱟᱥ ᱞᱮ ᱠᱷᱚᱡᱚᱜ ᱠᱟᱱᱟ᱾ ᱡᱚᱛᱚ ᱥᱚᱵ ᱵᱟᱝ ᱵᱟᱲᱟᱭ ᱠᱟᱛᱮᱫ ᱜᱮ ᱧᱮᱧᱮᱞ ᱯᱮ ᱦᱮᱡ ᱟᱠᱟᱱᱟ᱾ ᱛᱮᱥᱟᱨ ᱫᱷᱟᱣ ᱫᱚᱠᱚ ᱞᱟᱹᱭ ᱠᱮᱫᱟ, ᱯᱚᱨᱤᱵᱮᱥ ᱵᱟᱝ ᱵᱷᱟᱜᱮ ᱛᱟᱵᱚᱱᱟ᱾ ᱯᱩᱱᱟᱜ ᱫᱷᱟᱣ ᱫᱚ ᱪᱮᱫ? ᱦᱮᱸ, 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 ᱟᱫᱚ ᱦᱩᱭ ᱠᱟᱱᱟ᱾ ᱟᱫᱚ ᱩᱱᱟᱹᱜ ᱫᱚ ᱦᱤᱥᱟᱹᱵ ᱩᱫᱩᱜ ᱫᱚ ᱵᱟᱝ ᱦᱩᱭᱩᱜ ᱛᱟᱢᱟ᱾ ᱱᱚᱝᱠᱟ ᱱᱚᱝᱠᱟ ᱛᱮ ᱟᱵᱚ ᱫᱚᱵᱚᱱ ᱵᱟᱪᱷᱟᱣ ᱩᱛᱟᱹᱨᱚᱜ ᱠᱟᱱᱟ᱾ ᱦᱚᱲ ᱠᱚ ᱢᱮᱱᱟ, ᱟᱵᱚ ᱜᱮ ᱡᱟᱹᱱᱤᱡ ᱵᱟᱝ ᱵᱚᱱ ᱠᱩᱥᱤᱜ ᱠᱟᱱᱟ᱾ ᱦᱚᱲ ᱫᱚ ᱪᱮᱫ ᱵᱟᱠᱚ ᱢᱮᱱᱟ, ᱠᱩᱲᱤ ᱜᱤᱫᱽᱨᱟᱹ ᱫᱚ ᱜᱚᱝ ᱠᱟᱭ ᱦᱩᱭᱩᱜᱼᱟ ᱥᱮ ᱵᱟᱝᱟ? ᱚᱲᱟᱜ ᱨᱮᱜᱮ ᱦᱟᱨᱟ ᱯᱟᱨᱚᱢ ᱦᱚᱪᱚᱣᱟᱭ ᱠᱷᱟᱱ ᱜᱟᱱᱚᱜ ᱛᱮ? ᱡᱚᱛᱚ ᱥᱚᱵ ᱢᱮᱴᱨᱤᱠ ᱯᱟᱥ ᱠᱚ ᱠᱷᱚᱡᱚᱜ ᱠᱟᱱᱟ᱾ ᱟᱯᱮ ᱚᱲᱟᱜ ᱨᱮᱱ ᱠᱩᱲᱤ ᱜᱤᱫᱽᱨᱟᱹ ᱫᱚ ᱛᱤᱱᱟᱹᱜ ᱢᱮᱴᱨᱤᱠ ᱯᱮ ᱯᱟᱥ ᱦᱚᱪᱚ ᱟᱠᱟᱫ ᱠᱚᱣᱟ? ᱦᱮᱸ? ᱠᱷᱚᱡᱽ ᱠᱟᱱᱟ ᱯᱮ ᱮᱥᱮᱞ, ᱩᱥᱩᱞ, ᱪᱟᱨᱮᱡ ᱢᱩ, ᱥᱤᱞᱤ ᱞᱮᱠᱟᱭ ᱦᱩᱭᱩᱜ ᱢᱟ, ᱚᱞᱚᱜ ᱯᱟᱲᱦᱟᱣ ᱦᱚᱸᱭ ᱵᱟᱰᱟᱭ ᱢᱟ, ᱟᱨ ᱚᱲᱟᱜ ᱨᱮᱭᱟᱜ ᱞᱟᱹᱲᱤ ᱜᱷᱩᱲᱤ ᱦᱚᱸᱭ ᱜᱟᱱᱚᱜ ᱢᱟ᱾ ᱡᱚᱛᱚ ᱥᱚᱵ᱾ ᱟᱫᱚ ᱛᱮᱦᱮᱧ ᱨᱮᱱ ᱠᱚᱲᱟ ᱜᱤᱫᱽᱨᱟᱹ ᱠᱚᱣᱟᱜ ᱠᱟᱛᱷᱟ ᱠᱚ ᱟᱸᱡᱚᱢ ᱞᱮᱠᱷᱟᱱ ᱵᱷᱟᱹᱲᱩᱢ ᱵᱷᱟᱜᱚᱜᱼᱟ᱾ ᱟᱯᱲᱮᱭᱟᱜ ᱳᱡᱚᱱ ᱫᱚ ᱚᱠᱚᱭ ᱦᱚᱸ ᱵᱟᱠᱚ ᱧᱮᱞᱟ᱾ ᱱᱚᱛᱮ ᱠᱳᱱᱳ ᱨᱚᱠᱚᱢ ᱛᱮ ᱴᱤᱴᱤ, ᱢᱟᱱᱮ ᱴᱮᱱᱮ ᱴᱩᱱᱮ ᱢᱮᱴᱨᱤᱠ ᱯᱟᱥ ᱠᱟᱛᱮ ᱪᱟᱹᱠᱨᱤ ᱠᱚ ᱵᱚᱞᱚᱱ ᱠᱟᱱᱟ᱾ ᱠᱟᱛᱮ ᱩᱱᱠᱩ ᱜᱮ ᱚᱠᱟᱨᱮ ᱵᱷᱚᱴᱵᱚᱴᱤ, ᱯᱟᱞᱟᱠ ᱯᱟᱨᱠᱚᱢ, ᱴᱤᱵᱷᱤ ᱮᱢᱟᱱ ᱠᱚ ᱫᱟᱹᱵᱤᱭᱮᱫᱟ᱾ ᱥᱚᱢᱟᱡᱽ ᱨᱮ ᱵᱟᱝ ᱪᱚᱞᱟᱜ ᱠᱚ ᱪᱚᱞ ᱮᱫᱟ᱾ ᱮ ᱵᱟᱹᱵᱩ, ᱥᱚᱢᱟᱡᱽ ᱨᱮᱭᱟᱜ ᱠᱟᱛᱷᱟ ᱫᱚ ᱤᱠᱟᱹ ᱠᱟᱜ ᱢᱮᱥᱮ᱾ ᱚᱲᱟᱜ ᱨᱮᱭᱟᱜ ᱢᱟᱲᱟᱝ ᱛᱮ ᱥᱚᱞᱦᱮ ᱞᱮᱢ᱾ ᱴᱷᱤᱠ ᱠᱟᱛᱷᱟ ᱜᱮᱢ ᱞᱟᱹᱭ ᱟᱠᱟᱫᱟ ᱭᱳ᱾ ᱚᱲᱟᱜ ᱠᱷᱚᱱ ᱜᱮ ᱥᱩᱥᱟᱹᱨ ᱠᱟᱹᱢᱤ ᱫᱚ ᱮᱛᱚᱦᱚᱵ ᱦᱩᱭᱩᱜᱼᱟ᱾ ᱢᱤᱞᱚᱱ ᱫᱟ ᱦᱚᱸ ᱚᱱᱠᱟ ᱜᱮᱭ ᱞᱟᱹᱭᱟ᱾ ᱳ, ᱱᱩᱭ ᱛᱚ ᱢᱟᱞᱚᱛᱤ ᱵᱩᱲᱦᱤ᱾ ᱢᱟ ᱠᱩᱞᱤᱭᱮᱢ᱾ ᱮ ᱭᱳ, ᱤᱧ ᱫᱚ ᱵᱟᱝᱠᱷᱟᱱ ᱟᱞᱚᱯᱮ ᱜᱚᱝ ᱠᱟᱹᱧᱟ᱾ ᱤᱧ ᱫᱩᱧ ᱯᱟᱲᱦᱟᱜ ᱠᱟᱱᱟ, ᱯᱟᱲᱦᱟᱣ ᱦᱚᱪᱚᱣᱟᱹᱧ ᱯᱮ᱾ ᱵᱩᱲᱦᱤ ᱫᱚ ᱴᱷᱤᱠ ᱠᱟᱛᱷᱟ ᱜᱮᱭ ᱞᱟᱹᱭ ᱮᱫᱟ ᱭᱳ᱾ ᱩᱢᱮᱨ ᱦᱚᱸᱛᱚ ᱠᱚᱢ ᱜᱮᱛᱟᱭᱟ, ᱢᱮᱴᱨᱤᱠ ᱛᱮᱫ ᱮ ᱯᱟᱥ ᱞᱮᱜᱮ ᱥᱮ᱾ ᱵᱟᱯᱞᱟ ᱠᱟᱛᱮ ᱦᱚᱸ ᱛᱚ ᱯᱟᱲᱦᱟᱣ ᱫᱚ ᱦᱩᱭᱩᱜ ᱜᱮᱭᱟ᱾ ᱫᱟᱫᱟ, ᱦᱮᱸ? ᱮ ᱫᱟᱫᱟ, ᱱᱩᱭ ᱵᱩᱡᱷᱟᱹᱣᱮᱢ ᱥᱮ᱾ ᱤᱧ ᱫᱚ ᱵᱩᱡᱷᱟᱹᱣ ᱫᱚ ᱵᱟᱝ ᱦᱩᱭᱩᱜᱼᱟ᱾ ᱯᱮᱲᱟ ᱨᱩᱣᱟᱹᱲ ᱫᱚ ᱵᱟᱝ ᱵᱮᱥᱟ, ᱱᱚᱣᱟ ᱫᱚᱧ ᱞᱟᱹᱭ ᱟᱹᱵᱤᱱ ᱠᱟᱱᱟ᱾ ᱵᱳᱜᱮ ᱛᱮ ᱠᱟᱹᱢᱤ ᱰᱷᱟᱱ ᱰᱷᱟᱱᱚᱜ ᱠᱟᱱ ᱛᱤᱧᱟᱹ, ᱦᱟᱯᱮ ᱤᱧ ᱫᱚᱧ ᱥᱮᱱ ᱞᱮᱱ ᱜᱮ᱾ ᱟᱪᱪᱷᱟ, ᱢᱩᱥᱠᱤᱞ ᱛᱚ, ᱠᱟᱛᱷᱟ ᱜᱮ ᱵᱟᱭ ᱵᱩᱡᱷᱟᱹᱣ ᱮᱫᱟ᱾ ᱮᱭ ᱫᱟᱢᱪᱤ, ᱪᱮᱫ ᱩᱱᱟᱹᱜ ᱮᱢ ᱠᱟᱹᱦᱤᱥᱚᱜ ᱠᱟᱱᱟ? ᱤᱧ ᱢᱤᱱᱟᱹᱧᱟ ᱛᱚ, ᱟᱞᱚᱢ ᱵᱷᱟᱵᱽᱱᱟᱜᱼᱟ ᱟᱢ ᱫᱚ᱾ ᱵᱟᱝ, ᱟᱰᱰᱟ ᱥᱮᱫ ᱠᱷᱚᱱᱤᱧ ᱟᱹᱪᱩᱨ ᱦᱮᱡ ᱞᱮᱱ ᱜᱮ᱾ ᱥᱟᱶᱛᱟ ᱛᱚᱨᱟᱣ ᱨᱮᱭᱟᱜ ᱠᱟᱛᱷᱟ ᱵᱟᱝ ᱜᱟᱞᱢᱟᱨᱟᱣ ᱞᱮᱠᱷᱟᱱ ᱫᱟᱠᱟ ᱜᱮ ᱵᱟᱝ ᱦᱟᱡᱟᱜᱼᱟ᱾ ᱛᱮᱛᱨᱤ, ᱤᱧ ᱵᱟᱵᱟᱭ ᱦᱤᱡᱩᱜ ᱠᱟᱱᱟ ᱟᱨᱦᱚᱸ᱾ ᱵᱟᱹᱵᱩ ᱠᱚᱨᱚᱱ ᱫᱚ ᱟᱨᱦᱚᱸ ᱚᱠᱟᱛᱮᱢ ᱪᱟᱞᱟᱜ ᱠᱟᱱᱟ? ᱱᱤᱛ ᱜᱤᱧ ᱨᱩᱣᱟᱹᱲᱟ ᱵᱟᱵᱟ᱾ ᱫᱩᱥᱤ ᱟᱢ ᱟᱭᱳ ᱦᱚᱦᱚᱣᱟᱭ ᱢᱮ᱾ ᱱᱩᱭ ᱛᱚ ᱞᱟᱹᱭ ᱞᱟᱹᱭ ᱛᱮᱜᱮ ᱤᱧ ᱟᱭᱳᱭ ᱦᱮᱡ ᱮᱱᱟ᱾ ᱢᱮᱱᱮᱫᱟᱹᱧ, ᱦᱚᱲ ᱚᱲᱟᱜ ᱨᱮ ᱥᱮᱱ ᱠᱟᱛᱮᱢ ᱮᱰᱷᱮ ᱠᱚᱜᱼᱟ? ᱚᱲᱟᱜ ᱨᱮᱫᱚ ᱠᱟᱹᱢᱤ ᱢᱮᱱᱟᱜ ᱛᱟᱢᱟ ᱥᱮ ᱵᱟᱝ? ᱟᱦᱟ, ᱵᱟᱝ ᱵᱟᱰᱟᱭ ᱠᱟᱛᱮᱫ ᱜᱮᱢ ᱨᱟᱹᱜᱤ ᱜᱚᱫ ᱮᱱᱟ᱾ ᱡᱚᱜᱽ ᱢᱟᱹᱡᱷᱤᱧ ᱡᱟᱜᱟᱣ ᱦᱚᱴᱚ ᱠᱟᱫᱮᱭᱟ᱾ ᱡᱚᱜᱽ ᱢᱟᱹᱡᱷᱤ ᱵᱟᱝᱠᱷᱟᱱ ᱠᱟᱹᱢᱤ ᱥᱩᱥᱟᱹᱨᱚᱜ ᱛᱟᱢᱟ? ᱳ ᱡᱟᱞᱟ, ᱤᱧ ᱫᱚᱧ ᱞᱟᱹᱭᱫᱟ ᱟᱡᱟᱨ ᱨᱮᱜᱮᱢ ᱥᱮᱱ ᱟᱠᱟᱱᱟ, ᱟᱢ ᱫᱚ ᱟᱫᱚ ᱡᱚᱜᱽ ᱢᱟᱹᱡᱷᱤ ᱚᱲᱟᱜ ᱮᱢ ᱥᱮᱱ ᱟᱠᱟᱱᱟ᱾ ᱟᱫᱚ ᱢᱟ ᱞᱟᱹᱭ ᱢᱮ, ᱛᱤᱱ ᱨᱮ ᱯᱮᱲᱟ ᱠᱚ ᱦᱤᱡᱩᱜᱼᱟ? ᱵᱟᱹᱥᱭᱟᱹᱢ ᱜᱮᱛᱚ ᱠᱚ ᱞᱟᱹᱭ ᱟᱠᱟᱫᱟ, ᱟᱫᱚ ᱛᱤᱱ ᱨᱮ ᱱᱟᱦᱟᱜ ᱠᱚ ᱥᱮᱴᱮᱨᱚᱜ ᱠᱟᱱ᱾ ᱵᱟᱹᱥᱭᱟᱹᱢ ᱢᱟᱱᱮ ᱛᱤᱠᱤᱱ᱾ ᱵᱟᱵᱟ, ᱤᱱᱟᱹᱜ ᱛᱮ ᱵᱚᱨᱚᱝ ᱪᱚᱝ ᱢᱳᱲ ᱥᱮᱫ ᱠᱷᱚᱱᱤᱧ ᱪᱟᱞᱟᱣ ᱦᱮᱡ ᱞᱮᱱ ᱜᱮ᱾ ᱦᱮᱸᱫᱟ ᱵᱟᱹᱵᱩ, ᱛᱮᱦᱮᱧ ᱫᱚ ᱵᱟᱝ ᱥᱮᱱ ᱞᱮᱱᱠᱷᱟᱱ ᱜᱮ ᱵᱟᱝ᱾ ᱥᱚᱢᱟᱡᱽ ᱥᱩᱥᱟᱹᱨ ᱠᱟᱹᱢᱤ ᱨᱮ ᱱᱩᱱᱟᱹᱜ ᱟᱱᱟᱴ᱾ ᱟᱪᱪᱷᱟ, ᱢᱩᱥᱠᱤᱞ ᱛᱚ᱾ ᱛᱤᱱ ᱨᱮ ᱪᱚ ᱯᱮᱲᱟ ᱠᱚ ᱦᱤᱡᱩᱜᱼᱟ, ᱩᱱᱠᱩ ᱦᱚᱛᱮᱡ ᱛᱮ ᱛᱚᱞ ᱜᱟᱸᱰᱤ ᱞᱮᱠᱟ ᱛᱟᱦᱮᱸ ᱠᱚᱜ ᱢᱮ᱾ ᱛᱚᱞ ᱜᱟᱸᱰᱤ ᱫᱚ ᱪᱮᱫᱟᱜ ᱭᱟ? ᱢᱤᱥᱨᱟᱢ ᱧᱮᱧᱮᱞ ᱠᱚ ᱦᱤᱡᱩᱜ ᱠᱟᱱᱟ, ᱟᱢᱟᱝ ᱦᱚᱸᱛᱚ ᱫᱟᱭᱤᱠ ᱢᱮᱱᱟᱜᱼᱟ᱾ ᱵᱟᱝ, ᱵᱟᱝ, ᱛᱮᱦᱮᱧ ᱫᱚ ᱚᱲᱟᱜ ᱠᱷᱚᱱ ᱚᱠᱟ ᱥᱮᱫ ᱦᱚᱸ ᱟᱞᱚᱢ ᱩᱰᱩᱠᱚᱜᱼᱟ᱾ ᱱᱟᱣᱟ ᱯᱮᱲᱟ ᱥᱟᱹᱜᱩᱱ ᱚᱥᱟᱹᱜᱩᱱ ᱵᱮᱯᱟᱨ ᱢᱮᱱᱟᱜᱼᱟ ᱛᱚ᱾ ᱟᱪᱪᱷᱟ ᱵᱟᱵᱟ, ᱟᱸᱡᱚᱢ ᱟᱠᱟᱫᱟᱹᱧ ᱯᱟᱹᱦᱤᱞ ᱫᱚ ᱮᱴᱟᱜ ᱚᱲᱟᱜ ᱨᱮ ᱧᱮᱞ ᱧᱮᱯᱮᱞ ᱦᱩᱭᱩᱜ ᱠᱟᱱ ᱛᱟᱦᱮᱸᱫ, ᱱᱟᱦᱟᱜ ᱫᱚ ᱚᱲᱟᱜ ᱠᱚ ᱵᱚᱞᱚᱱ ᱠᱟᱱᱟ᱾ ᱱᱚᱣᱟ ᱫᱚ ᱴᱷᱤᱠ ᱥᱮ ᱵᱟᱝ? ᱚᱱᱟ ᱨᱮᱱᱟᱜ ᱛᱮᱞᱟ ᱫᱚ ᱟᱯᱮ ᱞᱮᱠᱟᱱ ᱜᱤᱫᱽᱨᱟᱹ ᱜᱮᱯᱮ ᱞᱟᱹᱭ ᱫᱟᱲᱮᱭᱟᱜᱼᱟ ᱵᱟᱹᱵᱩ᱾ ᱵᱟᱨᱦᱮ ᱨᱮ ᱧᱮᱞ ᱥᱩᱱᱩᱢ ᱫᱚ ᱵᱟᱝ, ᱟᱞᱮ ᱵᱤᱫᱟᱹᱞ ᱨᱮᱫᱚ ᱟᱭᱳ ᱵᱟᱵᱟᱜ ᱠᱩᱥᱤ ᱠᱷᱟᱱ ᱜᱮ ᱠᱩᱥᱤ᱾ ᱱᱟᱦᱟᱜ ᱫᱚ ᱚᱱᱟ ᱨᱮᱱᱟᱜ ᱩᱞᱴᱟᱹ᱾ ᱛᱚᱵᱮ ᱵᱟᱵᱟ, ᱱᱚᱣᱟ ᱦᱚᱸ ᱥᱟᱹᱨᱤ ᱠᱟᱛᱷᱟ, ᱥᱮᱫᱟᱭ ᱫᱚ ᱠᱚᱢ ᱵᱚᱭᱚᱥ ᱨᱮ ᱵᱟᱯᱞᱟ ᱦᱩᱭᱩᱜ ᱠᱟᱱ ᱛᱟᱦᱮᱸᱫ, ᱡᱟᱦᱟᱸ ᱫᱚ ᱱᱤᱛᱚᱜᱟᱜ ᱟᱹᱨᱤ ᱞᱮᱠᱟ ᱛᱮᱫᱚ ᱵᱟᱝ ᱵᱩᱜᱤᱭᱟ᱾ ᱥᱮᱫᱟᱭ ᱟᱨ ᱱᱟᱦᱟᱜ ᱫᱚ ᱟᱞᱚᱵᱤᱱ ᱛᱩᱞᱟᱹ ᱡᱚᱠᱷᱟᱭᱟ ᱥᱮ᱾ ᱟᱵᱚ ᱥᱚᱢᱟᱡᱽ ᱨᱮ ᱡᱟᱦᱟᱸ ᱪᱚᱞ ᱢᱮᱱᱟᱜᱼᱟ, ᱚᱱᱟ ᱜᱮ ᱢᱟᱱᱟᱣ ᱵᱟᱛᱟᱣ ᱦᱩᱭᱩᱜᱼᱟ᱾ ᱧᱮᱞ ᱫᱟᱢ ᱭᱟ ᱵᱟᱹᱵᱩ, ᱟᱢ ᱟᱭᱳ ᱛᱤᱱᱟᱹᱜ ᱮ ᱵᱩᱡᱽ ᱟᱠᱟᱫᱟ᱾ ᱡᱟᱠ, ᱵᱩᱲᱤ ᱫᱚ ᱵᱟᱹᱧ ᱧᱮᱞ ᱧᱟᱢ ᱠᱟᱱ ᱫᱚ᱾ ᱳ ᱦᱮᱸ, ᱥᱟᱹᱨᱤ ᱜᱮᱛᱚ, ᱚᱠᱟ ᱥᱮᱫ ᱮᱱᱟ? ᱮ ᱢᱟᱞᱚᱛᱤ, ᱮ ᱵᱩᱲᱤ ᱢᱟᱞᱟ! ᱵᱤᱴᱤ ᱚᱠᱟᱭ ᱥᱮᱱ ᱟᱠᱟᱱᱟ, ᱚᱱᱟ ᱦᱚᱸ ᱵᱟᱢ ᱵᱟᱲᱟᱭᱟ᱾ ᱛᱮᱦᱮᱧ ᱞᱮᱠᱟᱱ ᱫᱤᱱ ᱨᱮᱜᱮ ᱵᱟᱨᱦᱮ ᱪᱟᱞᱟᱣ ᱦᱚᱪᱚᱣᱟᱭ ᱥᱟᱡᱚᱜᱼᱟ? ᱱᱤᱛ ᱜᱮ ᱚᱲᱟᱜ ᱨᱮᱜᱮᱭ ᱛᱟᱦᱮᱸ ᱠᱟᱱᱟ᱾ ᱦᱟᱯᱮᱧ ᱧᱮᱞ ᱞᱮᱜᱮ ᱚᱠᱟ ᱥᱮᱫ ᱮ ᱪᱟᱞᱟᱣ ᱮᱱᱟ᱾ ᱵᱟᱹᱵᱩ ᱠᱚᱨᱚᱱ, ᱯᱮᱲᱟ ᱠᱚ ᱦᱮᱡ ᱞᱮᱱᱠᱷᱟᱱ ᱪᱟ ᱫᱚ ᱟᱢ ᱜᱮ ᱵᱮᱱᱟᱣ ᱢᱮ᱾ ᱟᱢ ᱟᱭᱳᱣᱟᱜ ᱵᱮᱱᱟᱣ ᱪᱟ ᱠᱚ ᱧᱩ ᱞᱮᱠᱷᱟᱱ᱾ ᱵᱟᱵᱟ, ᱯᱷᱟᱞᱛᱩ ᱯᱷᱟᱞᱛᱩ ᱪᱟ ᱪᱤᱱᱤ ᱠᱷᱚᱨᱚᱪ ᱨᱮᱭᱟᱜ ᱪᱮᱫ ᱫᱚᱨᱠᱟᱨ? ᱟᱵᱚᱣᱟᱜ ᱥᱮᱨᱣᱟ ᱞᱮᱠᱟᱛᱮ ᱞᱚᱴᱟ ᱫᱟᱜ ᱟᱨ ᱪᱩᱴᱤ ᱛᱷᱟᱢᱟᱠᱩᱨ ᱠᱷᱟᱱ ᱜᱮᱛᱚ ᱜᱟᱱᱚᱜᱼᱟ᱾ ᱵᱟᱝ ᱵᱟᱹᱵᱩ, ᱵᱟᱝ᱾ ᱱᱟᱦᱟᱜ ᱫᱚ ᱪᱟ ᱪᱤᱱᱤ ᱨᱮᱜᱮ ᱵᱮᱣᱦᱟᱨ᱾ ᱪᱟ ᱵᱟᱝ ᱮᱢᱟ ᱠᱚ ᱠᱷᱟᱱ ᱤᱱᱟᱹ ᱜᱮᱠᱚ ᱢᱮᱱᱟ, "ᱪᱮᱫ ᱞᱮᱠᱟᱱ ᱯᱮᱲᱟ ᱠᱟᱱᱟ ᱠᱚ ᱵᱷᱟᱞᱟ? ᱪᱟ ᱦᱚᱸ ᱵᱟᱝ ᱠᱚ ᱮᱢ ᱞᱮᱫᱟ᱾" ᱥᱚᱢᱟᱡᱽ ᱨᱮᱭᱟᱜ, ᱫᱤᱥᱚᱢ ᱨᱮᱱᱟᱜ ᱦᱚᱭ ᱦᱤᱸᱥᱤᱫ ᱵᱩᱡᱷᱟᱹᱣ ᱫᱚ ᱢᱩᱥᱠᱤᱞ ᱜᱮᱭᱟ ᱵᱟᱹᱵᱩ᱾ ᱚᱲᱟᱜ ᱨᱮ ᱢᱮᱱᱟᱢᱟ? ᱟᱨᱮ, ᱢᱤᱞᱚᱱ ᱫᱟ, ᱫᱮᱞᱟ, ᱫᱮᱞᱟ, ᱫᱮᱞᱟ ᱚᱲᱟᱜ ᱥᱮᱫ ᱫᱮᱞᱟ᱾ ᱛᱮᱦᱮᱧ ᱫᱚ ᱟᱰᱰᱟ ᱨᱮ ᱵᱟᱢ ᱥᱮᱱ ᱟᱠᱟᱱ ᱛᱮ ᱢᱚᱱᱮ ᱠᱤᱫᱟᱹᱧ ᱦᱟᱯᱮᱧ ᱧᱮᱞ ᱟᱹᱜᱩ ᱞᱮᱢ ᱜᱮ᱾ ᱦᱮᱸ, ᱵᱷᱟᱜᱮᱭᱮᱱᱟᱢ, ᱦᱮᱡ ᱮᱱᱟᱢ᱾ ᱢᱟᱨᱟᱝ ᱠᱟᱨᱟᱵᱚᱫᱽᱫᱷᱚ ᱨᱤᱧ ᱯᱟᱲᱟᱣ ᱟᱠᱟᱱ ᱫᱚ ᱢᱤᱞᱚᱱ ᱫᱟ᱾ ᱟᱨᱮ, ᱥᱩᱥᱟᱹᱨᱤᱭᱟᱹ ᱴᱷᱮᱱ ᱫᱚ ᱚᱠᱟ ᱟᱱᱟᱴ ᱦᱚᱸ ᱟᱱᱟᱴ ᱜᱮ ᱵᱟᱝ ᱠᱟᱱᱟ᱾ ᱟᱪᱪᱷᱟ, ᱢᱟ ᱞᱟᱹᱭ ᱢᱮᱥᱮ, ᱪᱮᱫ ᱞᱮᱠᱟᱱ ᱠᱟᱨᱟᱵᱟᱫᱽᱫᱷᱚ ᱨᱮᱢ ᱯᱟᱲᱟᱣ ᱟᱠᱟᱱᱟ? ᱟᱨ ᱟᱞᱚᱢ ᱞᱟᱹᱭᱟ, ᱱᱟᱣᱟ ᱯᱮᱲᱟ ᱦᱤᱡᱩᱜ ᱠᱟᱛᱷᱟ, ᱩᱱᱠᱩ ᱜᱮᱞᱮ ᱛᱟᱺᱜᱤ ᱟᱠᱟᱫ ᱠᱚᱣᱟ᱾ ᱱᱚᱣᱟ ᱢᱟ ᱟᱹᱰᱤ ᱨᱟᱹᱥᱠᱟᱹ ᱨᱮᱱᱟᱜ ᱠᱟᱛᱷᱟ᱾ ᱨᱟᱹᱥᱠᱟᱹ ᱢᱟ ᱦᱮᱸ ᱜᱮ, ᱢᱮᱱᱠᱷᱟᱱ ᱛᱤ ᱨᱮᱠᱚ ᱦᱤᱡᱩᱜ ᱠᱟᱱ? ᱩᱱᱠᱩ ᱦᱚᱛᱮᱡ ᱛᱮ ᱚᱲᱟᱜ ᱠᱷᱚᱱ ᱚᱠᱟ ᱥᱮᱫ ᱦᱚᱸ ᱚᱦᱚᱢ ᱩᱰᱩᱠ ᱠᱚᱜᱼᱟ᱾ ᱦᱮᱸ, ᱴᱷᱤᱠ ᱠᱟᱛᱷᱟ᱾ ᱛᱚᱵᱮ ᱛᱮᱦᱮᱧ ᱯᱮᱲᱟ ᱠᱚ ᱦᱤᱡᱩᱜᱼᱟ ᱟᱨ ᱟᱢ ᱫᱚ ᱚᱲᱟᱜ ᱨᱮ ᱵᱟᱢ ᱛᱟᱦᱮᱱᱟ, ᱚᱱᱟ ᱠᱤ ᱥᱟᱡᱟᱜᱼᱟ? ᱟᱨᱮ, ᱤᱧ ᱫᱚᱧ ᱪᱤᱠᱟᱹ ᱠᱚᱣᱟ ᱟᱫᱚ? ᱪᱮᱫᱟᱜ? ᱡᱚᱦᱟᱨ ᱵᱮᱣᱦᱟᱨ ᱫᱚ ᱛᱟᱦᱞᱮ ᱠᱷᱟᱱ ᱚᱠᱚᱭ ᱠᱚᱨᱟᱣᱟ? ᱞᱟᱸᱫᱟ ᱦᱚᱪᱚ ᱠᱤᱫᱤᱧᱟᱢ ᱢᱤᱞᱚᱱ ᱫᱟ᱾ ᱟᱨᱮ, ᱤᱧ ᱧᱮᱧᱮᱞ ᱫᱚ ᱵᱟᱝ, ᱢᱤᱥᱨᱟᱧ ᱧᱮᱧᱮᱞ ᱠᱚ ᱦᱤᱡᱩᱜ ᱠᱟᱱᱟ᱾ ᱢᱟᱞᱚᱛᱤ ᱧᱮᱧᱮᱞ? ᱪᱮᱫ? ᱢᱮᱫᱦᱟ ᱜᱚᱥᱚ ᱜᱚᱫ ᱮᱱ ᱛᱟᱢ ᱫᱚ? ᱵᱟᱝ, ᱢᱟᱱᱮ, ᱤᱧ ᱫᱚᱧ ᱢᱚᱱᱮ ᱠᱮᱫᱟ ᱟᱢ ᱧᱮᱧᱮᱞ ᱜᱮᱠᱚ ᱦᱤᱡᱩᱜ ᱠᱟᱱᱟ᱾ ᱦᱳᱭ ᱢᱤᱞᱚᱱ ᱫᱟ, ᱫᱟᱫᱟ ᱧᱮᱧᱮᱞ ᱜᱮ ᱯᱮᱲᱟ ᱠᱚ ᱦᱤᱡᱩᱜ ᱠᱟᱱᱟ᱾ ᱟᱹᱞᱤᱧ ᱜᱟᱛᱮ ᱛᱟᱞᱟᱨᱮ ᱟᱢ ᱫᱚ ᱟᱨᱦᱚᱸ ᱪᱮᱫᱟᱜ ᱮᱢ ᱦᱮᱡ ᱮᱱᱟ, ᱫᱟᱢᱪᱤ ᱠᱩᱛᱟᱹᱠᱟᱨ? ᱟᱸᱡᱚᱢ ᱠᱮᱫᱟᱢ ᱢᱤᱞᱚᱱ ᱫᱟ, ᱪᱮᱫ ᱞᱮᱠᱟ ᱠᱟᱛᱷᱟᱭ ᱢᱤᱛᱟᱹᱧ ᱠᱟᱱᱟ? ᱚᱱᱟ ᱫᱚ ᱵᱚᱭᱦᱟ ᱫᱩᱞᱟᱹᱲ ᱴᱟᱱ ᱛᱮ ᱢᱮᱛᱟᱢ ᱠᱟᱱᱟ ᱛᱚ᱾ ᱵᱚᱭᱦᱟ ᱫᱩᱞᱟᱹᱲ ᱱᱟᱭ ᱪᱷᱟᱹᱭ, ᱥᱟᱨᱟ ᱫᱤᱱ ᱜᱮ ᱤᱧ ᱥᱚᱸᱜᱮ ᱞᱟᱜᱟᱜᱼᱟᱭ᱾ ᱟᱪᱪᱷᱟ, ᱚᱱᱟ ᱠᱚᱫᱚ ᱛᱟᱦᱮᱸ ᱦᱚᱪᱚᱣᱟᱱ᱾ ᱜᱤᱨᱟᱹ ᱫᱚᱧ ᱟᱸᱥ ᱫᱟᱲᱮᱭᱟᱜ ᱜᱮᱭᱟ ᱛᱚ? ᱜᱤᱨᱟᱹ? ᱪᱮᱫ ᱨᱮᱭᱟᱜ ᱜᱤᱨᱟᱹᱢ ᱟᱸᱥᱚᱜ ᱠᱟᱱᱟ ᱢᱤᱞᱚᱱ ᱫᱟ? ᱪᱮᱫ ᱮᱢ ᱢᱮᱱ ᱮᱫᱟ ᱫᱟᱢᱪᱤ? ᱢᱤᱞᱚᱱ ᱫᱟ ᱜᱤᱨᱟᱹ ᱵᱟᱭ ᱧᱟᱢᱟ? ᱚᱱᱠᱟᱱ ᱟᱡᱮ ᱵᱟᱡᱮ ᱦᱚᱲ ᱫᱚ ᱵᱟᱝ ᱜᱤᱨᱟᱹ ᱟᱠᱚ ᱜᱮ ᱱᱟᱯᱟᱭᱟ᱾ ᱪᱮᱫ? ᱢᱤᱞᱚᱱ ᱫᱟ ᱫᱚ ᱟᱡᱮ ᱵᱟᱡᱮ ᱦᱚᱲ? ᱱᱩᱭ ᱞᱮᱠᱟᱱ ᱦᱚᱲ ᱢᱮᱱᱟᱜ ᱠᱚᱣᱟ? ᱫᱩᱠ ᱨᱮ, ᱵᱤᱯᱚᱫ ᱨᱮ ᱥᱟᱱᱟᱢ ᱴᱷᱮᱱᱮ ᱫᱟᱹᱲ ᱥᱟᱹᱨᱩᱜᱼᱟ᱾ ᱥᱩᱥᱟᱹᱨᱤᱭᱟᱹ ᱢᱤᱞᱚᱱ ᱦᱟᱸᱥᱫᱟ ᱵᱚᱞᱮ ᱠᱟᱛᱷᱟ ᱛᱚ᱾ ᱥᱩᱥᱟᱹᱨᱤᱭᱟᱹ ᱱᱟᱭ ᱪᱷᱟᱹᱭ᱾ ᱤᱥ, ᱟᱹᱰᱤ ᱢᱟᱨᱟᱝ ᱠᱟᱹᱢᱤᱧ ᱦᱤᱲᱤᱧ ᱜᱚᱫ ᱟᱠᱟᱫᱟ᱾ ᱱᱤᱛ ᱜᱤᱧ ᱦᱤᱡᱩᱜ ᱠᱟᱱᱟ᱾ ᱢᱤᱞᱚᱱ ᱫᱟ, ᱟᱢ ᱫᱚ ᱛᱟᱦᱮᱸ ᱦᱟᱛᱟᱲᱚᱜ ᱢᱮ, ᱦᱮᱸ? ᱛᱟᱦᱮᱸ ᱦᱟᱛᱟᱲᱚᱜ ᱢᱮ᱾ ᱠᱚᱨᱚᱱ! ᱪᱟᱞᱟᱣᱮᱱ ᱜᱮᱭᱟᱭ᱾ ᱟᱪᱪᱷᱟ, ᱢᱩᱥᱠᱤᱞ ᱨᱤᱧ ᱯᱟᱲᱟᱣ ᱮᱱᱟ ᱛᱚ᱾ ᱪᱮᱫ ᱨᱮᱭᱟᱜ ᱢᱩᱥᱠᱤᱞ ᱢᱤᱞᱚᱱ ᱫᱟ? ᱵᱚᱛᱚᱨᱚᱜ ᱠᱟᱱᱟᱢ ᱥᱮ ᱪᱮᱛᱟ? ᱵᱟᱝ, ᱵᱟᱝ, ᱪᱮᱫ ᱨᱮᱭᱟᱜ ᱤᱧ ᱵᱚᱛᱚᱨᱚᱜᱼᱟ? ᱮᱲᱮ ᱠᱟᱛᱷᱟᱢ ᱞᱟᱹᱭ ᱮᱫᱟ᱾ ᱟᱢᱟᱜ ᱠᱚᱲᱟᱢ ᱫᱚ ᱡᱟᱹᱱᱤᱡ ᱰᱷᱟᱭ ᱰᱷᱟᱭᱚᱜ ᱠᱟᱱᱟ᱾ ᱫᱮᱥᱮ, ᱠᱚᱲᱟᱢᱤᱧ ᱪᱟᱯᱚ ᱞᱮᱜᱟᱭ ᱛᱟᱢᱟ᱾ ᱵᱟᱝ, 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 ᱵᱟᱝ᱾ ᱠᱚᱲᱟᱢ ᱫᱚ ᱪᱟᱯᱚ ᱫᱚ ᱵᱟᱝ ᱦᱩᱭᱩᱜ ᱛᱟᱢᱟ᱾ ᱛᱮᱦᱮᱧᱟᱜ ᱥᱟᱸᱫᱮᱥ ᱟᱸᱡᱚᱢ ᱠᱟᱛᱮ ᱠᱚᱲᱟᱢ ᱨᱮᱢᱟ ᱥᱮᱸᱜᱮᱞ ᱡᱩᱞᱩᱜ ᱠᱟᱱ᱾ ᱪᱮᱫ ᱮᱢ ᱩᱭᱦᱟᱹᱨ ᱮᱫᱟ ᱢᱤᱞᱚᱱ ᱫᱟ? ᱩᱠᱩᱨ, ᱪᱮᱫ ᱦᱚᱸ ᱛᱚ ᱵᱟᱝ᱾ ᱵᱚᱛᱚᱨ ᱜᱚᱫ ᱮᱱᱟᱢ ᱦᱮᱸᱥᱮ? ᱟᱞᱚᱢ ᱵᱚᱛᱚᱨᱚᱜᱼᱟ, ᱠᱚᱲᱟᱢ ᱫᱚ ᱵᱟᱹᱧ ᱪᱟᱯᱚᱭ ᱛᱟᱢᱟ᱾ ᱛᱚᱵᱮ ᱢᱤᱫᱴᱟᱝ ᱠᱟᱛᱷᱟᱧ ᱠᱩᱞᱤ ᱢᱮᱭᱟ᱾ ᱪᱮᱫ ᱠᱟᱛᱷᱟ? ᱢᱟ ᱞᱟᱹᱭ ᱢᱮ᱾ ᱥᱟᱹᱨᱤ ᱠᱟᱛᱷᱟᱢ ᱞᱟᱹᱭᱟ ᱛᱚ? ᱠᱩᱠᱞᱤ ᱜᱤᱧ ᱟᱸᱡᱚᱢ ᱞᱮᱜᱮ ᱥᱮ᱾ ᱟᱞᱮ ᱚᱲᱟᱜ ᱦᱤᱡᱩᱜ ᱨᱮ ᱪᱮᱫᱟᱜ ᱤᱧ ᱥᱮᱫ ᱴᱮᱨᱟ ᱴᱮᱨᱟᱢ ᱠᱚᱭᱚᱜᱟ? ᱴᱮᱨᱟ ᱴᱮᱨᱟᱧ ᱠᱚᱭᱚᱜᱟ? ᱟᱢ ᱥᱮᱫ? ᱟᱢ ᱫᱚ ᱪᱤᱠᱟᱹᱛᱮᱢ ᱵᱩᱡᱷᱟᱹᱣ ᱠᱮᱫᱟ ᱴᱮᱨᱟ ᱴᱮᱨᱟᱧ ᱠᱚᱭᱚᱜᱟ? ᱛᱟᱦᱞᱮ ᱟᱢ ᱦᱚᱸ ᱤᱧ ᱥᱮᱫ ᱮᱢ ᱠᱚᱭᱚᱜᱟ? ᱦᱮᱸ, ᱦᱮᱸ, ᱵᱟᱝ, ᱢᱟᱱᱮ, ᱤᱧᱟᱹᱜ ᱢᱚᱱᱮᱭ ᱢᱮᱱᱟ᱾ ᱥᱟᱵ ᱦᱚᱪᱚᱭᱮᱱᱟᱢ ᱛᱚ᱾ ᱢᱟᱱᱮ? ᱢᱟᱞᱚᱛᱤ, ᱢᱤᱫ ᱢᱤᱫᱴᱟᱝ ᱵᱟᱦᱟ ᱢᱮᱱᱟᱜ ᱥᱚ ᱛᱮᱜᱮ ᱵᱩᱡᱷᱟᱹᱜ, ᱢᱤᱫ ᱢᱤᱫᱴᱟᱝ ᱠᱟᱛᱷᱟ ᱢᱮᱱᱟᱜ ᱢᱮᱫᱦᱟ ᱧᱮᱞ ᱛᱮᱜᱮ ᱵᱩᱡᱷᱟᱹᱜ᱾ ᱟᱢ ᱥᱟᱶ ᱫᱚ ᱚᱦᱚᱧ ᱫᱟᱲᱮ ᱠᱚᱜᱼᱟ᱾ ᱢᱟᱞᱚᱛᱤ, ᱪᱮᱫᱟᱜ ᱩᱱᱫᱤᱱ ᱫᱚ ᱵᱟᱢ ᱞᱟᱹᱭ ᱠᱟᱫᱟ? ᱡᱷᱚᱛᱚ ᱠᱟᱛᱷᱟ ᱠᱤ ᱞᱟᱹᱭ ᱦᱩᱭᱩᱜᱼᱟ? ᱛᱟᱦᱞᱮ ᱛᱚ ᱟᱹᱰᱤᱧ ᱵᱷᱩᱞ ᱟᱠᱟᱫᱟ᱾ ᱵᱷᱩᱞ ᱨᱮᱭᱟᱜ ᱢᱟᱹᱥᱩᱞ ᱮᱢ ᱦᱩᱭᱩᱜ ᱛᱟᱢᱟ᱾ ᱢᱟ ᱞᱟᱹᱭ ᱢᱮ, ᱪᱮᱫ ᱢᱟᱹᱥᱩᱞ ᱮᱢᱚᱜ ᱦᱩᱭᱩᱜᱼᱟ? ᱛᱷᱮᱛ, ᱤᱧ ᱫᱚ ᱚᱦᱚᱧ ᱞᱟᱹᱭ ᱠᱮᱭᱟ᱾ ᱟᱪᱪᱷᱟ ᱢᱤᱞᱚᱱ ᱫᱟ, ᱥᱟᱹᱨᱤ ᱥᱟᱹᱨᱤ ᱞᱟᱹᱭ ᱢᱮᱥᱮ, ᱤᱧ ᱠᱚ ᱜᱚᱝ ᱞᱤᱧ ᱠᱷᱟᱱ ᱫᱩᱠ ᱵᱟᱢ ᱵᱩᱡᱷᱟᱹᱣᱟ? ᱫᱩᱠ ᱫᱚ ᱪᱮᱫ ᱨᱮᱱᱟᱜ? ᱨᱟᱹᱥᱠᱟᱹᱧ ᱵᱩᱡᱷᱟᱹᱣᱟ᱾ ᱨᱟᱹᱥᱠᱟᱹᱢ ᱵᱩᱡᱷᱟᱹᱣᱟ? ᱦᱳᱭ᱾ ᱨᱟᱹᱥᱠᱟᱹᱢ ᱵᱩᱡᱷᱟᱹᱣᱟ? ᱢᱟ, ᱟᱫᱚᱢ ᱨᱟᱜ ᱮᱫᱟ ᱪᱮᱫᱟᱜ? ᱟᱹᱰᱤᱢ ᱠᱩᱝᱠᱤ ᱜᱮᱭᱟ ᱛᱚ᱾ ᱟᱸᱡᱚᱢ ᱢᱮ, ᱟᱢ ᱠᱚ ᱜᱚᱝ ᱞᱮᱢ ᱠᱷᱟᱱ ᱨᱟᱹᱥᱠᱟᱹ ᱫᱚᱧ ᱵᱩᱡᱷᱟᱹᱣᱟ, ᱢᱮᱱᱠᱷᱟᱱ ᱮᱴᱟᱜ ᱨᱮᱠᱚ ᱜᱚᱝ ᱞᱮᱢ ᱠᱷᱟᱱ ᱫᱚ ᱵᱟᱝ᱾ ᱚᱠᱟ ᱨᱮᱠᱚ ᱜᱚᱝ ᱞᱤᱧ ᱠᱷᱟᱱᱮᱢ ᱨᱟᱹᱥᱠᱟᱹᱜᱼᱟ? ᱠᱩᱝᱠᱤ ᱫᱚ, ᱚᱱᱟ ᱦᱚᱸ ᱞᱟᱹᱞᱟᱹᱭ ᱦᱩᱭᱩᱜᱼᱟ? ᱫᱷᱮᱛ᱾ ᱢᱮᱱᱠᱷᱟᱱ ᱛᱮᱦᱮᱧ ᱤᱧ ᱧᱮᱧᱮᱞ ᱠᱚ ᱦᱤᱡᱩᱜ ᱠᱟᱱᱟ᱾ ᱠᱩᱥᱤ ᱠᱩᱥᱟᱹᱞ ᱦᱩᱭ ᱞᱮᱱᱠᱷᱟᱱ ᱪᱮᱫ ᱤᱧ ᱪᱤᱠᱟᱹᱭᱟ? ᱫᱟᱹᱣᱲᱟᱹ ᱨᱮ ᱫᱮᱡᱚᱜ ᱢᱮ᱾ ᱦᱮᱸ? ᱟᱨ ᱤᱧ ᱫᱚ ᱫᱟᱨᱟ ᱠᱟᱱ ᱡᱚᱱᱚᱢ ᱨᱮ ᱟᱢ ᱛᱟᱺᱜᱤ ᱨᱤᱧ ᱛᱟᱦᱮᱱᱟ᱾ ᱱᱚᱣᱟ ᱫᱚ ᱪᱮᱫ ᱮᱢ ᱢᱮᱱ ᱮᱫᱟ ᱢᱤᱞᱚᱱ ᱫᱟ? ᱩᱯᱟᱹᱭ ᱜᱮ ᱵᱟᱝ ᱟᱫᱚ ᱩᱠᱩᱨ? ᱢᱮᱱᱠᱷᱟᱱ ᱦᱮᱸ, ᱛᱷᱤᱨᱚᱜ ᱢᱮ, ᱛᱷᱤᱨᱚᱜ ᱢᱮ᱾ ᱠᱚᱨᱚᱱᱮ ᱦᱤᱡᱩᱜ ᱠᱟᱱᱟ᱾ ᱩᱱᱤ ᱥᱟᱢᱟᱝ ᱨᱮᱫᱚ ᱱᱚᱣᱟ ᱠᱚᱫᱚ ᱵᱟᱝ ᱞᱟᱝ ᱜᱟᱞᱢᱟᱨᱟᱣᱟ᱾ ᱦᱮᱸᱫᱟ ᱵᱤᱴᱤ, ᱟᱢᱟᱜ ᱫᱚ ᱵᱩᱡᱽ ᱥᱩᱡᱽ ᱫᱚ ᱢᱮᱱᱟᱜᱼᱟ ᱥᱮ ᱵᱟᱝ? ᱛᱮᱦᱮᱧ ᱱᱟᱣᱟ ᱯᱮᱲᱟ ᱠᱚ ᱦᱤᱡᱩᱜ ᱠᱟᱱᱟ ᱟᱨ ᱟᱢ ᱫᱚ ᱟᱡᱟᱨᱤᱡ ᱮᱢ ᱥᱮᱱ ᱠᱟᱱᱟ᱾ ᱤᱱᱟᱹ ᱨᱮᱜᱮ ᱛᱚᱧ ᱦᱮᱡ ᱟᱠᱟᱱᱟ ᱭᱳ᱾ ᱫᱟᱫᱟ ᱠᱩᱞᱤᱭᱮᱢ ᱥᱮ, ᱚᱱᱟ ᱵᱮᱜᱚᱨ ᱤᱧ ᱛᱚ ᱮᱴᱟᱜ ᱚᱲᱟᱜ ᱫᱚ ᱵᱟᱹᱧ ᱪᱟᱞᱟᱣ ᱟᱠᱟᱱᱟ᱾ ᱛᱟᱞᱟ ᱟᱭᱳ ᱛᱟᱠᱚ ᱴᱷᱮᱱᱤᱧ ᱥᱮᱱ ᱞᱮᱱᱟ᱾ ᱫᱟᱫᱟ ᱫᱚ ᱟᱨᱦᱚᱸ ᱚᱠᱟ ᱥᱮᱫ ᱮ ᱪᱷᱟᱱ ᱜᱚᱫ ᱮᱱᱟ? ᱱᱤᱛᱚᱜ ᱜᱮ ᱢᱤᱞᱚᱱ ᱫᱟ ᱛᱟᱹᱠᱤᱱ ᱠᱤᱱ ᱚᱰᱚᱠ ᱮᱱᱟ ᱠᱩᱞᱦᱤ ᱥᱮᱫ ᱜᱮ᱾ ᱢᱤᱞᱚᱱ ᱮ ᱦᱮᱡ ᱞᱮᱱᱟ? ᱦᱳᱭ, ᱩᱱ ᱫᱟᱨᱟ ᱞᱮᱠᱟ ᱜᱮ ᱫᱟᱫᱟ ᱴᱷᱮᱱ ᱮ ᱦᱮᱡ ᱞᱮᱱᱟ᱾ ᱫᱟᱫᱟ ᱴᱷᱮᱱ ᱫᱚ ᱪᱷᱟᱹᱭ, ᱦᱟᱱᱟ ᱱᱟᱣᱟ ᱞᱚᱪᱷᱱᱟ ᱠᱟᱛᱮ᱾ ᱱᱚᱣᱟ ᱫᱚ ᱪᱮᱫ ᱮᱢ ᱢᱮᱱᱫᱟ ᱭᱩ? ᱥᱟᱹᱨᱤ ᱠᱟᱛᱷᱟ ᱜᱤᱧ ᱢᱮᱱ ᱮᱫᱟ᱾ ᱛᱮᱦᱮᱧ ᱱᱟᱣᱟ ᱯᱮᱲᱟ ᱴᱷᱮᱱᱮᱢ ᱚᱯᱚᱢᱟᱱ ᱦᱚᱪᱚ ᱞᱤᱧ ᱠᱷᱟᱱ ᱵᱳᱜᱮ ᱫᱚ ᱵᱟᱝ ᱦᱩᱭᱩᱜᱼᱟ᱾ ᱩᱱᱤ ᱢᱤᱫᱴᱟᱝ ᱫᱮᱥ ᱯᱚᱰᱟ, ᱦᱟᱸᱰᱮ ᱢᱤᱴᱤᱝ, ᱱᱟᱰᱮ ᱢᱤᱴᱤᱝ, ᱵᱟᱝᱢᱟ ᱥᱚᱢᱟᱡᱽ ᱮ ᱥᱩᱥᱟᱹᱨ ᱮᱫᱟ᱾ ᱚᱱᱟ ᱠᱚᱫᱚ ᱤᱧ ᱫᱚ ᱵᱟᱹᱧ ᱵᱟᱲᱟᱭᱟ᱾ ᱛᱚᱵᱮ ᱩᱱ ᱫᱟᱨᱟ ᱫᱚ ᱢᱤᱞᱚᱱ ᱫᱟ ᱜᱮ ᱫᱚᱢᱮᱢ ᱥᱟᱹᱵᱟᱹᱥᱤᱭᱟᱹ ᱠᱟᱱ ᱛᱟᱦᱮᱸᱫ᱾ ᱵᱟᱝᱢᱟ ᱢᱤᱞᱚᱱ ᱫᱟ ᱞᱮᱠᱟᱱ ᱠᱚᱲᱟ ᱜᱤᱫᱽᱨᱟᱹ ᱵᱟᱹᱱᱩᱜ ᱠᱚᱣᱟ᱾ ᱫᱩᱠ ᱨᱮ ᱵᱤᱯᱚᱫ ᱨᱮ ᱢᱤᱞᱚᱱ ᱫᱟ᱾ ᱛᱮᱦᱮᱧ ᱩᱱᱤ ᱜᱮᱭ ᱵᱟᱹᱲᱤᱡ ᱜᱚᱫ ᱮᱱᱟ᱾ ᱟᱢ ᱫᱚ ᱚᱦᱚᱢ ᱵᱩᱡᱽ ᱠᱮᱭᱟ ᱵᱤᱴᱤ᱾ ᱫᱚ, ᱟᱢ ᱫᱚ ᱥᱟᱯᱲᱟᱜ ᱢᱮ᱾ ᱠᱚᱴᱷᱟ ᱚᱲᱟᱜ ᱨᱮᱭᱟᱜ ᱟᱱᱟᱠ ᱨᱮ ᱞᱩᱢᱟᱹᱝ ᱥᱟᱹᱲᱤ ᱟᱠᱟ ᱢᱮᱱᱟᱜᱼᱟ, ᱵᱟᱸᱫᱮᱱ ᱢᱮ᱾ ᱫᱚ, ᱫᱚ, ᱞᱚᱜᱚᱱᱚᱜ ᱢᱮ᱾ ᱵᱤᱴᱤ ᱮᱸᱜᱟᱛ, ᱚᱠᱟᱭᱮᱱᱟᱢ? ᱪᱮᱫ ᱪᱤᱠᱟᱹ ᱜᱚᱫ ᱮᱱᱟ ᱟᱫᱚ? ᱫᱚ, ᱫᱚ, ᱵᱤᱴᱤ ᱫᱚ ᱥᱟᱯᱲᱟᱣ ᱢᱮᱛᱟᱭ ᱢᱮ᱾ ᱯᱮᱲᱟ ᱠᱚ ᱦᱤᱡᱩᱜ ᱠᱟᱱᱟ ᱥᱮ ᱪᱮᱛᱟ? ᱦᱳᱭ᱾ ᱦᱟᱯᱮ ᱛᱚᱵᱮ ᱯᱟᱨᱠᱚᱢ ᱠᱚᱧ ᱵᱮᱞ ᱠᱟᱜ ᱜᱮ᱾ ᱪᱮᱞᱮ ᱜᱚ, ᱵᱟᱦᱚᱧᱦᱟᱨᱤᱧ, ᱚᱲᱟᱜ ᱨᱮ ᱢᱮᱱᱟᱜ ᱯᱮᱭᱟ? ᱦᱳᱭ, ᱫᱮᱞᱟ ᱫᱮᱞᱟ, ᱫᱩᱲᱩᱵ ᱵᱤᱱ᱾ ᱦᱳᱭ, ᱫᱩᱲᱩᱵ ᱟᱹᱞᱤᱧ, ᱢᱮᱱᱠᱷᱟᱱ ᱱᱤᱛᱚᱜ ᱫᱚ ᱵᱟᱝ᱾ ᱯᱮᱲᱟ ᱠᱚ ᱥᱮᱴᱮᱨ ᱟᱠᱟᱱᱟ, ᱚᱱᱟ ᱞᱟᱹᱞᱟᱹᱭ ᱜᱮᱞᱤᱧ ᱦᱮᱡ ᱟᱠᱟᱱᱟ᱾ ᱚᱠᱟ ᱨᱮᱵᱤᱱ ᱵᱟᱹᱜᱤ ᱟᱠᱟᱫ ᱠᱚᱣᱟ? ᱠᱩᱞᱦᱤ ᱢᱩᱪᱟᱹᱫ ᱡᱚᱡᱚ ᱵᱩᱴᱟᱹ ᱨᱮ ᱡᱤᱨᱟᱹᱜ ᱠᱟᱱᱟ ᱠᱚ᱾ ᱢᱮᱱ ᱠᱮᱫᱟ ᱠᱚ, ᱯᱩᱸᱜᱤ ᱠᱚᱞᱮ ᱧᱩ ᱞᱮᱜᱮ᱾ ᱚᱱᱟ ᱚᱯᱥᱚᱨ ᱨᱮᱜᱮᱞᱤᱧ ᱞᱟᱦᱟ ᱜᱚᱫ ᱮᱱᱟ᱾ ᱟᱫᱚ ᱵᱟᱹᱵᱩ, ᱛᱤᱱᱟᱹᱜ ᱦᱚᱲ ᱠᱚ ᱦᱤᱡᱩᱜ ᱠᱟᱱᱟ ᱟᱨ ᱚᱠᱚᱭ ᱠᱚᱠᱚ ᱦᱤᱡᱩᱜ ᱠᱟᱱᱟ? ᱯᱮ ᱦᱚᱲ ᱫᱟᱹᱭ, ᱟᱠᱚ ᱜᱮ ᱜᱟᱛᱮ ᱠᱚ ᱦᱤᱡᱩᱜ ᱠᱟᱱᱟ᱾ ᱦᱟᱯᱮ ᱫᱟᱹᱭ, ᱥᱮᱱ ᱞᱮᱱ ᱜᱤᱧ, ᱵᱟᱝᱠᱷᱟᱱ ᱠᱚ ᱢᱮᱱᱟ ᱚᱠᱟ ᱨᱮᱪᱚᱭ ᱵᱟᱹᱜᱤᱭᱟᱫ ᱞᱮᱭᱟ᱾ ᱦᱳᱭ ᱮᱱᱠᱷᱟᱱ, ᱢᱟ ᱟᱹᱜᱩ ᱠᱚᱵᱤᱱ᱾ ᱦᱳᱭ ᱮᱱᱠᱷᱟᱱ᱾ ᱵᱤᱴᱤ ᱮᱸᱜᱟᱛ, ᱢᱟ ᱢᱟ, ᱟᱢ ᱦᱚᱸ ᱥᱟᱯᱲᱟᱜ ᱢᱮ᱾ ᱤᱧ ᱫᱚ ᱟᱫᱚ ᱪᱮᱫ ᱤᱧ ᱥᱟᱯᱲᱟᱜᱼᱟ? ᱵᱟᱸᱫᱮ ᱞᱩᱜᱽᱲᱤᱡ ᱠᱚᱫᱚ ᱵᱟᱢ ᱯᱟᱞᱴᱟᱜᱼᱟ? ᱱᱚᱜᱼᱚᱭ ᱛᱚ, ᱱᱚᱣᱟ ᱦᱚᱸᱛᱚ ᱱᱟᱯᱟᱭ ᱜᱮ ᱧᱮᱞᱚᱜ ᱠᱟᱱᱟ᱾ ᱴᱷᱤᱠ ᱜᱮᱭᱟ ᱮᱱᱠᱷᱟᱱ᱾ ᱟᱪᱪᱷᱟ, ᱵᱟᱹᱵᱩ ᱫᱚ ᱞᱟᱹᱰᱩ ᱠᱤᱨᱤᱧᱤᱧ ᱵᱷᱮᱡᱟ ᱠᱮᱫᱮ ᱫᱚ, ᱱᱤᱛ ᱦᱚᱸ ᱵᱟᱭ ᱨᱩᱣᱟᱹᱲ ᱞᱮᱱᱟ᱾ ᱩᱱᱤ ᱜᱤᱫᱽᱨᱟᱹ ᱠᱟᱛᱷᱟ ᱜᱮ ᱵᱟᱭ ᱟᱸᱡᱚᱢᱟ᱾ ᱢᱟᱥᱮ, ᱯᱮᱲᱟ ᱛᱟᱦᱮᱱ ᱛᱮ ᱵᱟᱭ ᱦᱮᱡ ᱞᱮᱱᱠᱷᱟᱱ ᱞᱟᱡᱟᱣ ᱨᱮᱭᱟᱜ ᱥᱤᱢᱟᱹ ᱵᱟᱝ ᱛᱟᱦᱮᱱᱟ᱾ ᱟᱢ ᱦᱚᱛᱮᱡ ᱛᱮᱜᱮ ᱜᱤᱫᱽᱨᱟᱹ ᱱᱚᱝᱠᱟ ᱵᱮᱭᱟᱨ ᱟᱠᱟᱱᱟ᱾ ᱦᱟᱯᱮ ᱱᱟ, ᱦᱮᱡ ᱦᱚᱪᱚᱣᱟᱱ, ᱵᱩᱡᱷᱟᱹᱣ ᱦᱚᱪᱚᱭᱮᱭᱟᱹᱧ᱾ ᱵᱤᱴᱤ, ᱥᱟᱹᱛ ᱮᱱᱟᱢ? ᱞᱚᱜᱚᱱᱚᱜ ᱢᱮ ᱢᱟᱹᱭ᱾ ᱮ ᱭᱩ, ᱪᱮᱛᱟᱱ ᱦᱮᱡ ᱞᱮᱱ ᱢᱮᱥᱮ, ᱥᱟᱹᱲᱤ ᱵᱟᱹᱧ ᱥᱟᱢᱴᱟᱣ ᱫᱟᱲᱮᱭᱟᱜ ᱠᱟᱱᱟ᱾ ᱱᱩᱭ ᱜᱤᱫᱽᱨᱟᱹ ᱟᱨ ᱢᱤᱫ ᱡᱟᱞᱟ᱾ ᱪᱟᱞᱟᱜ ᱠᱟᱹᱱᱟᱹᱧ᱾ ᱢᱟ ᱵᱟᱹᱵᱩ᱾ ᱵᱟᱹᱵᱩ, ᱯᱟᱨᱠᱚᱢ ᱥᱮᱫ ᱜᱮ ᱫᱩᱲᱩᱵ ᱯᱮ᱾ ᱦᱳᱭ ᱫᱟᱹᱭ, ᱫᱩᱲᱩᱵ ᱟᱞᱮ᱾ ᱢᱟ ᱦᱳ, ᱫᱩᱲᱩᱵ ᱛᱟᱵᱚᱱ ᱯᱮ᱾ ᱦᱳᱭ, ᱫᱩᱲᱩᱵ ᱠᱟᱱᱟᱞᱮ᱾ ᱜᱩᱸᱫᱟᱹ, ᱢᱟ ᱫᱩᱲᱩᱵ ᱢᱮ, ᱦᱳᱭ᱾ ᱦᱳᱭ᱾ ᱮ ᱵᱟᱵᱟ, ᱟᱹᱰᱤ ᱢᱟᱨᱟᱝ ᱵᱟᱠᱷᱳᱞ ᱛᱟᱠᱚ ᱫᱚᱭᱟ᱾ ᱪᱮᱞᱮ ᱦᱳ, ᱠᱩᱲᱤ ᱜᱤᱫᱽᱨᱟᱹ ᱯᱮ ᱧᱮᱞ ᱠᱮᱫᱮᱭᱟ ᱥᱮ? ᱪᱮᱫ ᱞᱮᱠᱟᱭ ᱡᱷᱟᱨᱢᱟᱴᱟ᱾ ᱵᱟᱹᱵᱩ, ᱤᱧ ᱡᱟᱦᱟᱸ ᱨᱤᱧ ᱨᱟᱭᱵᱟᱹᱥᱤᱭᱟᱹᱭᱟ, ᱚᱸᱰᱮ ᱫᱚ ᱱᱤᱛ ᱦᱟᱹᱨᱤᱡ ᱵᱟᱹᱧ ᱯᱷᱮᱞ ᱟᱠᱟᱱᱟ᱾ ᱟᱪᱪᱷᱟ, ᱢᱟ, ᱟᱯᱮ ᱫᱚ ᱵᱮᱸᱜᱟᱲ ᱠᱚᱪᱟ ᱦᱟᱛᱟᱲ ᱯᱮ, ᱤᱧ ᱫᱚ ᱚᱲᱟᱜ ᱥᱮᱫ ᱠᱟᱹᱡ ᱤᱧ ᱵᱚᱞᱚ ᱩᱰᱩᱠ ᱜᱚᱫ ᱞᱮᱱ ᱜᱮ᱾ ᱦᱳᱭ᱾ ᱮᱱᱠᱷᱟᱱ ᱠᱟᱹᱴᱤᱡ ᱞᱮ ᱵᱮᱸᱜᱟᱲ ᱠᱚᱪᱟ ᱞᱮᱜᱮ᱾ ᱦᱳᱭ᱾ ᱵᱟᱹᱦᱩ ᱧᱮᱞ ᱵᱚᱞᱮ ᱠᱟᱛᱷᱟ᱾ ᱦᱳᱭ ᱵᱚ, ᱜᱩᱢᱫᱟᱹ ᱫᱚ ᱡᱚᱛᱷᱟᱛ ᱠᱟᱛᱷᱟ ᱜᱮᱭ ᱞᱟᱹᱭ ᱟᱠᱟᱫᱟ᱾ ᱵᱟᱠᱷᱟᱱ ᱪᱮᱫᱟᱜ, ᱞᱟᱹᱠᱛᱤ ᱦᱚᱸ ᱠᱟᱱ ᱜᱮᱭᱟ᱾ ᱦᱳᱭ᱾ ᱟᱪᱪᱷᱟ, ᱡᱟᱴᱩ ᱵᱟᱹᱵᱩ, ᱦᱮᱸ᱾ ᱢᱟ ᱛᱟᱦᱞᱮ ᱵᱮᱸᱜᱟᱲ ᱠᱚᱪᱟᱭ ᱯᱮ᱾ ᱦᱳᱭ, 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 ᱵᱮᱸᱜᱟᱲ ᱠᱚᱪᱟᱭ ᱫᱟᱞᱮ᱾ ᱦᱮᱸ, ᱪᱮᱞᱮ, ᱰᱚᱢᱟᱱ ᱫᱟ, ᱪᱮᱫ ᱞᱮᱠᱟᱢ ᱧᱮᱞ ᱠᱮᱫᱮᱭᱟ? ᱦᱮᱸ, ᱦᱮᱸ᱾ ᱟᱵᱚ ᱠᱷᱚᱱ ᱫᱚᱠᱚ ᱠᱤᱥᱟᱹᱲ ᱜᱮᱭᱟ᱾ ᱠᱤᱥᱟᱹᱲ ᱜᱮᱭᱟ? ᱨᱮᱸᱜᱮᱡ ᱠᱤᱥᱟᱹᱲ ᱫᱚ ᱚᱠᱚᱭ ᱠᱩᱞᱤᱭᱮᱫ ᱢᱮᱭᱟ? ᱵᱟᱹᱦᱩ ᱪᱮᱫ ᱞᱮᱠᱟᱢ ᱧᱮᱞ ᱠᱮᱫᱮᱭᱟ? ᱪᱟᱭ, ᱪᱟᱭ ᱞᱤᱧ ᱧᱮᱞᱮᱭᱟ᱾ ᱮ ᱛᱤᱨᱤ, ᱵᱟᱹᱦᱩᱢ ᱧᱮᱞᱮᱭᱟ, ᱵᱟᱹᱦᱩ᱾ ᱪᱤᱞᱤ ᱟᱫᱚᱢ ᱧᱮᱞᱮᱭᱟ, ᱦᱮᱸ? ᱦᱮᱸ, ᱜᱩᱢᱫᱟᱹ, ᱢᱟ, ᱟᱢ ᱜᱮ ᱠᱩᱞᱤᱭᱮᱢ, ᱤᱧ ᱫᱩᱧ ᱚᱦᱚ ᱠᱮᱭᱟ᱾ ᱰᱚᱢᱟᱱ ᱫᱟ, ᱵᱟᱹᱦᱩ ᱧᱮᱧᱮᱞ ᱵᱚᱱ ᱦᱮᱡ ᱟᱠᱟᱱᱟ ᱛᱚ᱾ ᱦᱮᱸ᱾ ᱦᱮᱸ᱾ ᱚᱱᱟᱜᱮ ᱡᱟᱴᱩᱭ ᱠᱩᱞᱤᱭᱮᱫ ᱢᱮᱭᱟ᱾ ᱦᱳᱭ᱾ ᱦᱮᱸ᱾ ᱵᱟᱹᱦᱩ ᱪᱮᱫ ᱞᱮᱠᱟᱢ ᱧᱮᱞ ᱠᱮᱫᱮᱭᱟ? ᱦᱳᱭ᱾ ᱵᱟᱹᱦᱩ᱾ ᱦᱳᱭ, ᱵᱟᱹᱦᱩ ᱪᱮᱫ ᱞᱮᱠᱟᱢ ᱧᱮᱞ ᱠᱮᱫᱮᱭᱟ? ᱳ, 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 ᱦᱚᱭᱟᱝ, ᱦᱚᱭᱟᱝ ᱜᱮ᱾ ᱦᱚᱭᱟᱝ ᱜᱮ? ᱦᱚᱭᱟᱝ? ᱱᱚᱣᱟ ᱫᱚ ᱪᱮᱫ ᱞᱮᱠᱟᱢ ᱢᱮᱱ ᱮᱫᱟ? ᱪᱮᱫ ᱞᱮᱠᱟ ᱱᱚᱣᱟ ᱫᱚ? ᱡᱚᱭ, ᱡᱚᱭ, ᱡᱚᱦᱟᱨ ᱠᱮᱜᱼᱟᱭ᱾ ᱦᱮᱸ᱾ ᱟᱨᱮ ᱨᱩᱣᱟᱹᱲ ᱮᱱᱟ᱾ ᱤᱧ ᱥᱮᱫ ᱫᱚ ᱠᱚᱭᱚᱜ ᱟᱭ ᱠᱚᱭᱚᱜ ᱞᱮᱫᱟ᱾ ᱟᱢ ᱥᱮᱫ ᱫᱚ ᱪᱮᱫ ᱞᱟᱹᱜᱤᱫ ᱮ ᱠᱚᱭᱚᱜᱟ? ᱦᱮᱸ? ᱟᱢ ᱥᱮᱫ ᱫᱚ ᱪᱮᱫ ᱞᱟᱹᱜᱤᱫ ᱮ ᱠᱚᱭᱚᱜᱟ? ᱪᱮᱫᱟᱜ ᱮ ᱠᱚᱭᱚᱜᱟ? ᱟᱢ ᱥᱮᱫ ᱠᱚᱭᱚᱜᱟ᱾ ᱩᱯᱷ, ᱰᱚᱢᱟᱱ ᱫᱟ, ᱟᱢ ᱫᱚᱢ ᱪᱟᱵᱟ ᱠᱮᱫ ᱞᱤᱧᱟ᱾ ᱪᱤᱠᱟᱹᱛᱤᱧ ᱠᱩᱞᱤᱭᱟ ᱧᱩᱛᱩᱢ ᱫᱚ? ᱧᱩᱛᱩᱢ ᱫᱚ? ᱟᱨᱮ, ᱧᱩᱛᱩᱢ ᱠᱩᱞᱤ ᱫᱚ ᱚᱠᱚᱭ ᱢᱮᱛᱟᱢ ᱠᱟᱱᱟ? ᱦᱮᱸ? ᱚᱠᱚᱭ ᱢᱮᱛᱟᱢ ᱠᱟᱱᱟ ᱧᱩᱛᱩᱢ ᱠᱩᱞᱤ ᱫᱚ? ᱵᱟᱹᱦᱩ ᱧᱮᱞᱤᱧ ᱢᱮᱛᱟᱢ ᱠᱟᱱᱟ᱾ ᱪᱤᱠᱟᱹᱛᱮᱧ ᱵᱩᱡᱟ? ᱢᱮᱱ ᱮᱫᱟᱞᱤᱧ, ᱠᱩᱥᱤ ᱞᱮᱠᱟᱢ ᱵᱩᱡᱽ ᱮᱫᱟ ᱥᱮ ᱵᱟᱝ? ᱚᱱᱟ᱾ ᱦᱳᱭ᱾ ᱠᱩᱥᱤ ᱜᱮ, ᱠᱩᱥᱤ ᱜᱮ᱾ ᱦᱮᱸ, ᱟᱵᱮᱱ ᱫᱚ? ᱟᱢ ᱠᱩᱥᱤ ᱠᱷᱟᱱ ᱜᱮ ᱟᱹᱞᱤᱧ ᱦᱚᱸ ᱠᱩᱥᱤ᱾ ᱠᱩᱥᱤ᱾ ᱪᱤᱨᱚᱠ ᱫᱤᱱ ᱫᱚ ᱟᱢ ᱥᱟᱶ ᱜᱮᱛᱚ ᱚᱲᱟᱜ ᱥᱚᱝᱥᱟᱨᱟ᱾ ᱦᱳᱭ᱾ ᱧᱮᱞᱮ ᱠᱟᱫᱟᱢ ᱜᱩᱢᱫᱟᱹ? ᱤᱥᱤᱲ ᱠᱟᱛᱮ ᱪᱮᱫ ᱞᱮᱠᱟᱭ ᱞᱟᱸᱫᱟᱭᱮᱫᱟ? ᱮᱭᱟ, ᱵᱟᱯᱞᱟ ᱛᱟᱭᱱᱚᱢ ᱫᱚ ᱞᱟᱸᱫᱟ ᱪᱟᱵᱟ ᱩᱛᱟᱹᱨᱚᱜ ᱛᱟᱢᱟ, ᱵᱩᱡᱽ ᱠᱮᱫᱟᱢ? ᱥᱟᱹᱨᱤ ᱜᱮ᱾ ᱜᱩᱢᱫᱟᱹ, ᱦᱤᱲᱤᱧ ᱟᱠᱟᱫ ᱵᱚᱱ ᱭᱟ᱾ ᱨᱚᱲ ᱫᱚ ᱵᱟᱝ ᱵᱚᱱ ᱟᱸᱡᱚᱢ ᱞᱮᱫ ᱛᱟᱭᱟ ᱛᱚ? ᱥᱟᱹᱨᱤ ᱜᱮ ᱛᱚ ᱭᱟ ᱡᱟᱹᱴᱩ᱾ ᱤ ᱵᱟᱵᱟ᱾ ᱯᱟᱞᱮᱱᱮ ᱛᱩᱛᱲᱤ ᱜᱮ᱾ ᱯᱟᱞᱮᱱᱮ ᱛᱩᱛᱲᱤ ᱜᱮ᱾ ᱦᱮᱸ? ᱛᱩᱛᱲᱤ ᱜᱮᱭᱟᱭ? ᱦᱮᱸ, ᱵᱟᱝ, ᱛᱩᱛᱲᱤ ᱜᱮ ᱚᱱᱟ ᱫᱚ ᱵᱟᱝᱞᱤᱧ ᱢᱮᱱ ᱮᱫᱟ᱾ ᱨᱚᱲ ᱠᱟᱹᱴᱤᱡ ᱵᱚᱱ ᱟᱸᱡᱚᱢ ᱛᱟᱭᱟ᱾ ᱚᱱᱮ ᱢᱤᱫ ᱵᱟᱨ ᱠᱟᱛᱷᱟ ᱠᱩᱞᱤ ᱠᱩᱠᱞᱤ ᱞᱮᱠᱷᱟᱱ ᱵᱟᱝ ᱱᱟᱯᱟᱭᱚᱜᱼᱟ? ᱦᱳᱭ, ᱞᱟᱹᱠᱛᱤ ᱦᱚᱸ ᱠᱟᱱᱟ᱾ ᱦᱮᱸ᱾ ᱛᱚᱵᱮ ᱰᱚᱢᱟᱱ ᱫᱟ, ᱟᱢ ᱫᱚ ᱟᱞᱚᱢ ᱠᱩᱞᱤᱭᱮᱭᱟ᱾ ᱮᱠᱟᱞ ᱵᱟᱝ᱾ ᱵᱟᱝᱠᱷᱟᱱᱮᱢ ᱥᱟᱵ ᱦᱚᱪᱚᱜᱼᱟ᱾ ᱥᱟᱵ ᱦᱚᱪᱚᱜᱼᱟ᱾ ᱪᱮᱫ, ᱪᱮᱫ? ᱵᱟᱭ ᱥᱟᱵᱮᱧᱟ? ᱪᱮᱫᱟᱜ ᱮ ᱥᱟᱵᱮᱧᱟ? ᱭᱟ, ᱟᱢ ᱫᱚ ᱚᱦᱚᱢ ᱵᱩᱡᱽ ᱫᱟᱲᱮ ᱠᱮᱭᱟ᱾ ᱮᱠᱮ ᱛᱮ ᱛᱚᱛᱲᱟ ᱜᱮᱭᱟᱢ, ᱟᱨᱚ ᱵᱷᱟᱜᱮ ᱵᱟᱢ ᱟᱸᱡᱚᱢᱟ᱾ ᱚᱠᱟᱛᱮ ᱵᱮᱱ ᱥᱟᱵᱮᱧᱟ? ᱰᱚᱢᱟᱱ ᱫᱟ, ᱟᱢ ᱫᱚᱢ ᱞᱟᱸᱫᱟ ᱦᱚᱪᱚ ᱠᱮᱫ ᱞᱤᱧᱟ᱾ ᱭᱟ, ᱚᱱᱟ ᱥᱟᱵ ᱨᱮᱱᱟᱜ ᱠᱟᱛᱷᱟ ᱫᱚ ᱵᱟᱝᱞᱤᱧ ᱢᱮᱱ ᱮᱫᱟ᱾ ᱚᱠᱟ ᱴᱷᱮᱱ ᱮᱢ ᱞᱟᱹᱭ ᱠᱮᱫᱟ? ᱟᱢ ᱫᱚᱢ ᱢᱚᱱᱮᱭᱮᱫᱟ ᱡᱟᱹᱱᱤᱡ ᱛᱤ ᱛᱮ ᱥᱟᱵ ᱢᱮᱭᱟ᱾ ᱪᱤᱞᱤ ᱦᱳ, ᱵᱮᱸᱜᱟᱲ ᱠᱚᱪᱟ ᱫᱚᱯᱮ ᱥᱟᱹᱛ ᱠᱮᱫᱟ ᱛᱚ? ᱦᱳᱭ, ᱦᱳᱭ, ᱦᱳᱭ᱾ ᱢᱟ ᱟᱫᱚ ᱞᱟᱹᱭ ᱯᱮ, ᱪᱮᱫ ᱞᱮᱠᱟ ᱯᱮ ᱵᱩᱡᱷᱟᱹᱣ ᱮᱫᱟ? ᱫᱟᱜ ᱞᱮᱠᱟᱱ ᱦᱚᱲ ᱠᱟᱱᱟ ᱠᱚ ᱦᱳ, ᱟᱨ ᱠᱩᱲᱤ ᱜᱤᱫᱽᱨᱟᱹ ᱥᱚᱵᱷᱟᱵ ᱪᱩᱨᱤᱛ ᱦᱚᱸ ᱵᱮᱥ ᱜᱮᱛᱟᱭᱟ᱾ ᱱᱟᱯᱟᱭ, ᱱᱟᱯᱟᱭ᱾ ᱛᱤᱱᱟᱹᱜ ᱵᱚᱭᱦᱟᱜ ᱟᱠᱚ ᱨᱟᱭᱵᱟᱹᱥᱤᱭᱟᱹ? ᱦᱳᱭ᱾ ᱵᱟᱨ ᱵᱚᱭᱦᱟ, ᱢᱤᱫ ᱠᱚᱲᱟ ᱟᱨ ᱢᱤᱫ ᱠᱩᱲᱤ᱾ ᱩᱱᱤ ᱠᱚᱲᱟ ᱜᱮᱭ ᱢᱟᱨᱟᱝᱟ᱾ ᱳ, ᱠᱚᱲᱟ ᱜᱤᱫᱽᱨᱟᱹ ᱫᱚ ᱯᱟᱞᱮᱱ ᱚᱲᱟᱜ ᱨᱮ ᱵᱟᱹᱱᱩᱜ ᱜᱮᱭᱟ? ᱩᱱᱤ ᱫᱚ ᱵᱟᱡᱟᱨ ᱥᱮᱫ ᱠᱚ ᱠᱳᱞ ᱜᱚᱫ ᱟᱠᱟᱫᱮᱭᱟ, ᱟᱹᱣᱨᱤ ᱨᱩᱣᱟᱹᱲ ᱦᱤᱡᱩᱜᱼᱟ᱾ ᱳ᱾ ᱪᱮᱫ, ᱪᱮᱫ? ᱵᱟᱡᱟᱨ ᱫᱚ ᱪᱮᱫᱟᱜ? ᱡᱟᱹᱱᱤᱡ ᱠᱷᱟᱱ ᱢᱤᱴᱷᱟᱹᱭ ᱠᱤᱨᱤᱧ ᱜᱮᱭ ᱪᱟᱞᱟᱣ ᱟᱠᱟᱱᱟ᱾ ᱮ ᱵᱟᱵᱟ᱾ ᱤᱧ ᱫᱚ ᱪᱤᱱᱤ ᱞᱟᱹᱰᱩ ᱫᱚ ᱫᱚᱢᱮᱧ ᱠᱩᱥᱤᱭᱟᱜᱼᱟ᱾ ᱟᱦ, ᱰᱚᱢᱟᱱ ᱫᱟ, ᱛᱷᱤᱨᱚᱜ ᱢᱮ᱾ ᱵᱟᱹᱦᱩ ᱧᱮᱧᱮᱞᱮᱢ ᱦᱮᱡ ᱟᱠᱟᱱᱟ ᱥᱮ ᱡᱚᱡᱚᱢᱮᱢ ᱦᱮᱡ ᱟᱠᱟᱱᱟ? ᱪᱤᱱᱤ ᱞᱟᱹᱰᱩ ᱫᱚ ᱵᱟᱝ ᱡᱚᱡᱚᱣᱟ᱾ ᱦᱮᱸ, ᱛᱤᱨᱮ ᱡᱚᱡᱚᱣᱟ ᱥᱮ ᱵᱟᱝ, ᱚᱱᱟ ᱫᱚ ᱯᱚᱨᱮ ᱛᱮᱢ ᱵᱩᱡᱷᱟᱹᱣᱟ᱾ ᱱᱤᱛᱚᱜ ᱫᱚ ᱵᱚᱦᱚᱜ ᱟᱞᱚᱢ ᱞᱚᱞᱚᱭ ᱛᱟᱹᱞᱤᱧᱟ᱾ ᱴᱷᱤᱠ ᱜᱮᱭᱟ ᱦᱳ, ᱴᱷᱤᱠ ᱜᱮᱭᱟ᱾ ᱱᱟᱦᱟᱜ ᱫᱚ ᱡᱷᱚᱛᱚ ᱜᱮ ᱪᱚᱞ ᱜᱮᱭᱟ᱾ ᱦᱮᱸ, ᱦᱮᱸ᱾ ᱢᱟᱭᱟ, ᱮ ᱜᱩᱸᱫᱟᱹ, ᱟᱢ ᱜᱮ ᱢᱮᱛᱟᱭ ᱢᱮᱥᱮ᱾ ᱮ ᱡᱷᱟᱴᱩ, ᱟᱢ ᱜᱮ ᱢᱮᱛᱟᱭ ᱢᱮ᱾ ᱦᱮᱸ, ᱦᱮᱸ ᱦᱳ, ᱦᱮᱸ, ᱞᱟᱹᱭ ᱯᱮ᱾ ᱡᱟᱦᱟᱱᱟᱜ ᱵᱟᱲᱟᱭ ᱥᱟᱱᱟ ᱛᱟᱦᱮᱱ ᱠᱷᱟᱱ ᱫᱚ ᱤᱧ ᱢᱤᱛᱟᱹᱧ ᱯᱮ᱾ ᱤᱧ ᱴᱷᱮᱱ ᱫᱚ ᱩᱠᱩ ᱪᱩᱠᱩ ᱠᱟᱛᱷᱟ ᱵᱟᱹᱱᱩᱜᱼᱟ ᱮᱠᱟᱞ᱾ ᱢᱟᱱᱮ, ᱟᱹᱞᱤᱧ ᱫᱚ ᱵᱟᱝᱞᱤᱧ ᱢᱮᱱᱮᱫᱟ᱾ ᱰᱚᱢᱟᱱ ᱫᱟ ᱜᱮ ᱞᱟᱹᱭᱮᱫ ᱛᱟᱦᱮᱸᱫ, ᱠᱩᱲᱤ ᱜᱤᱫᱽᱨᱟᱹ ᱢᱤᱫ ᱵᱟᱨ ᱠᱟᱛᱷᱟ ᱵᱟᱝ ᱠᱩᱞᱤ ᱠᱩᱠᱟᱹᱨ ᱞᱮᱠᱷᱟᱱ ᱯᱷᱟᱭᱱᱟᱞ ᱰᱤᱥᱤᱥᱚᱱ ᱨᱮ ᱵᱟᱝᱞᱮ ᱦᱮᱡ ᱫᱟᱲᱮᱭᱟᱜ ᱠᱟᱱᱟ᱾ ᱚᱱᱟ ᱢᱟ ᱱᱟᱯᱟᱭ ᱠᱟᱛᱷᱟ ᱜᱮ᱾ ᱦᱳᱭ᱾ ᱯᱟᱹᱦᱤᱞ ᱫᱚ ᱵᱚᱞᱚ ᱨᱩᱣᱟᱹᱲ ᱢᱟᱱᱮ ᱜᱮ ᱠᱩᱥᱤ ᱠᱩᱥᱟᱹᱞ᱾ ᱱᱟᱦᱟᱜ ᱫᱚ ᱡᱩᱜᱽ ᱯᱟᱞᱴᱟᱣ ᱟᱠᱟᱱᱟ ᱛᱚ᱾ ᱦᱳᱭ᱾ ᱚᱠᱚᱭ ᱵᱚᱞᱮᱥ ᱠᱟᱱ? ᱥᱚᱥᱚᱱᱚᱜ ᱥᱟᱶ ᱜᱟᱛᱮ ᱠᱟᱛᱮ ᱛᱟᱲᱟᱢ ᱦᱩᱭᱩᱜ ᱛᱟᱢᱟ᱾ ᱦᱳᱭ᱾ ᱱᱟᱯᱟᱭ ᱜᱮ᱾ ᱥᱟᱢᱱᱟ ᱥᱟᱢᱱᱤ ᱥᱟᱢᱠᱟ ᱥᱟᱴᱤ ᱜᱮ ᱱᱟᱯᱟᱭᱟ᱾ ᱮᱸᱰᱮᱠᱷᱟᱱ ᱡᱟᱦᱟᱸ ᱛᱤᱥ ᱱᱚᱜᱼᱚᱭ ᱤᱜᱚᱞ ᱰᱚᱜᱚᱞ ᱦᱩᱭ ᱞᱮᱱᱠᱷᱟᱱ ᱯᱩᱨᱟᱹᱯᱩᱨᱤ ᱟᱵᱚ ᱵᱟᱝᱠᱤᱱ ᱫᱳᱥ ᱫᱟᱲᱮᱭᱟᱵᱚᱱᱟ᱾ ᱦᱳᱭ, ᱵᱟᱝᱠᱤᱱ ᱫᱳᱥ ᱫᱟᱲᱮᱭᱟᱵᱚᱱᱟ᱾ ᱦᱟᱯᱮ, ᱦᱟᱯᱮ, ᱦᱮᱸ᱾ ᱛᱚᱵᱮ ᱤᱧ ᱫᱩᱧ ᱵᱚᱞᱚ ᱞᱮᱱ ᱜᱮ᱾ ᱦᱮᱸ, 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 ᱞᱚᱜᱚᱱ ᱢᱟ, ᱵᱚᱞᱚ ᱨᱩᱣᱟᱹᱲᱚᱜ ᱢᱮ᱾ ᱦᱮᱸ᱾ ᱫᱮᱞᱟ, ᱫᱮᱞᱟ ᱠᱩᱢᱟᱹᱝ, ᱟᱞᱚᱢ ᱞᱟᱡᱟᱜᱼᱟ, ᱢᱤᱫ ᱵᱟᱨ ᱠᱟᱛᱷᱟ ᱠᱚ ᱠᱩᱞᱤ ᱠᱩᱠᱟᱹᱨ ᱢᱮ ᱞᱟᱹᱜᱤᱫ᱾ ᱦᱳᱭ᱾ ᱦᱳᱭ᱾ ᱢᱟ, ᱚᱸᱰᱮ ᱫᱩᱲᱩᱵ ᱢᱮ᱾ ᱦᱳᱭ, ᱫᱩᱲᱩᱵ ᱢᱮ᱾ ᱞᱟᱹᱭ ᱯᱮᱥᱮ ᱪᱮᱫ ᱠᱟᱛᱷᱟ? ᱛᱤᱸᱜᱩ ᱠᱟᱛᱮ ᱦᱚᱸ ᱤᱱᱟᱹ ᱠᱟᱛᱷᱟ ᱜᱤᱧ ᱟᱸᱡᱚᱢᱟ ᱱᱟᱦᱟᱜ᱾ ᱮ ᱵᱟᱵᱟ, ᱴᱮᱨᱟᱝ ᱥᱟᱨ ᱞᱮᱠᱟᱱ ᱠᱟᱛᱷᱟ ᱛᱟᱭ ᱫᱚᱭᱟ᱾ ᱪᱮᱫ ᱛᱟᱢ ᱧᱩᱛᱩᱢ ᱫᱚ? ᱢᱟᱞᱚᱛᱤ᱾ ᱦᱮᱸ, ᱵᱷᱟᱜᱮ ᱧᱩᱛᱩᱢ, ᱱᱟᱯᱟᱭ ᱧᱩᱛᱩᱢ᱾ ᱟᱫᱚ ᱯᱟᱹᱨᱤᱥ ᱫᱚ? ᱯᱟᱹᱨᱤᱥ ᱵᱟᱝ ᱵᱟᱲᱟᱭ ᱠᱟᱛᱮ ᱜᱮᱯᱮ ᱦᱮᱡ ᱟᱠᱟᱱᱟ? ᱪᱟᱵᱟ ᱠᱮᱫ ᱵᱚᱱᱟ᱾ ᱵᱟᱲᱟᱭ ᱫᱚᱞᱮ ᱵᱟᱲᱟᱭ ᱜᱮᱭᱟ, ᱮᱱᱦᱚᱸ ᱧᱩᱛᱩᱢ ᱥᱟᱶᱛᱮ ᱯᱟᱹᱨᱤᱥ ᱦᱚᱸ ᱞᱟᱹᱭ ᱡᱟᱹᱨᱩᱲᱟ᱾ ᱤᱧ ᱫᱚ ᱥᱚᱦᱚᱨ ᱨᱮᱭᱟᱜ ᱦᱳᱥᱴᱮᱞ ᱨᱤᱧ ᱛᱟᱦᱮᱸ ᱯᱟᱹᱨᱠᱟᱹᱣ ᱟᱠᱟᱱᱟ᱾ ᱟᱨ ᱥᱚᱦᱚᱨ ᱵᱟᱡᱟᱨ ᱨᱮᱱ ᱦᱚᱲ ᱦᱚᱯᱚᱱ ᱫᱚ ᱵᱮᱜᱚᱨ ᱯᱟᱹᱨᱤᱥ ᱛᱮ ᱧᱩᱛᱩᱢ ᱠᱚ ᱞᱟᱹᱭᱮᱫ ᱛᱟᱠᱚᱣᱟ᱾ ᱚᱱᱟ ᱫᱚᱯᱮ ᱵᱟᱲᱟᱭᱟ ᱥᱮ ᱵᱟᱝ? ᱮ ᱠᱩᱢᱟᱹᱝ, ᱚᱱᱠᱟ ᱫᱚ ᱵᱟᱝ ᱠᱚ ᱨᱚᱲ ᱨᱩᱣᱟᱹᱲᱟ᱾ ᱳ, ᱥᱚᱨᱤ᱾ ᱰᱷᱚᱸᱫᱟ, ᱰᱷᱚᱸᱫᱟ᱾ ᱟᱞᱚ ᱥᱮᱢ ᱦᱩᱛᱢᱟᱹᱜᱼᱟ᱾ ᱞᱟᱹᱭᱟᱹᱧ ᱠᱟᱱᱟ, ᱞᱟᱹᱭᱟᱹᱧ ᱠᱟᱱᱟ᱾ ᱪᱮᱫ ᱮᱢ ᱞᱟᱹᱭ ᱠᱮᱫᱟ? ᱥᱚᱨᱤ, ᱢᱟᱱᱮ ᱫᱩᱠᱤᱧ ᱥᱚᱫᱚᱨ ᱮᱫᱟ᱾ ᱦᱟᱯᱮ ᱥᱮ ᱫᱟᱫᱟ, ᱟᱞᱚᱢ ᱟᱹᱴᱩ ᱯᱟᱹᱴᱩᱜᱼᱟ᱾ ᱡᱟᱴᱩ, ᱟᱢ ᱜᱮ ᱠᱩᱞᱤᱭᱮᱢ ᱢᱟ᱾ ᱠᱩᱞᱤ ᱠᱟᱹᱱᱟᱹᱧ᱾ ᱯᱟᱲᱦᱟᱜ ᱟᱢ? ᱪᱮᱫ ᱞᱮᱠᱟ ᱯᱮ ᱧᱮᱞᱤᱧ ᱠᱟᱱᱟ? ᱵᱮᱥ ᱜᱮ᱾ ᱠᱮᱫᱟᱭᱟ᱾ ᱛᱷᱤᱨᱚᱜ ᱟᱢ ᱛᱚ, ᱞᱟᱹᱭᱟᱢᱟᱹᱧ ᱱᱟᱜ ᱠᱷᱟᱱ᱾ ᱟᱢ ᱫᱚ ᱛᱷᱤᱨᱚᱜ ᱢᱮ᱾ ᱮᱱ ᱢᱮ, ᱵᱟᱹᱧ ᱟᱸᱡᱚᱢ ᱮᱫᱟ᱾ ᱩᱱᱤ ᱦᱚᱲ ᱫᱚᱭ ᱠᱟᱞᱟ ᱜᱮᱛᱟ ᱯᱮᱭᱟ ᱥᱮ ᱪᱮᱫ? ᱵᱟᱝ᱾ ᱛᱩᱛᱲᱟ ᱦᱚᱸ᱾ ᱵᱟᱝ, ᱵᱟᱝ᱾ ᱮᱠᱟᱞ ᱵᱟᱝ᱾ ᱦᱮᱸ, ᱢᱟ, ᱠᱩᱞᱤᱧ ᱢᱮ᱾ ᱢᱮᱱᱤᱫᱟᱹᱧ, ᱟᱢ ᱫᱚᱢ ᱠᱟᱞᱟ ᱜᱮᱭᱟ ᱥᱮ ᱪᱮᱫᱟ? ᱵᱟᱭ ᱠᱟᱞᱟ᱾ ᱵᱟᱝ, ᱵᱟᱝ, ᱤᱧ ᱜᱮ ᱨᱚᱧᱪᱚ᱾ ᱰᱚᱢᱟᱱᱫᱟ᱾ ᱰᱚᱢᱟᱱᱫᱟ, ᱛᱷᱤᱨᱚᱜ ᱢᱮᱥᱮ᱾ ᱟᱞᱮ ᱟᱛᱳ ᱵᱟᱝ ᱥᱳᱨᱟ᱾ ᱵᱟᱵᱟ᱾ ᱦᱮᱸ? ᱛᱩᱛᱲᱟ ᱦᱚᱸ ᱠᱟᱱᱟᱭ? ᱤᱱᱟᱹᱛᱮ ᱢᱚᱪᱟ ᱯᱮ ᱵᱮᱫ ᱮᱫ ᱛᱟᱭᱟ ᱵᱟᱝ? ᱵᱟᱝ᱾ ᱱᱟᱯᱟᱭ᱾ ᱵᱟᱵᱟ᱾ ᱠᱩᱢᱟᱹᱝ, ᱠᱩᱠᱞᱤ ᱠᱚᱫᱚ ᱪᱟᱵᱟᱭᱮᱱ ᱛᱟᱠᱚᱣᱟ? ᱦᱮᱸ, ᱟᱫᱚ ᱪᱮᱫ ᱪᱚᱝ? ᱦᱮᱸ, ᱥᱟᱨ ᱜᱮ, ᱥᱟᱹᱜᱩᱱ ᱜᱮ᱾ ᱤᱧ ᱦᱚᱸ ᱢᱤᱫ ᱵᱟᱨ ᱠᱟᱛᱷᱟᱧ ᱠᱩᱞᱤ ᱫᱟᱲᱮᱭᱟᱠᱚᱣᱟ, ᱠᱩᱢᱟᱹᱝ? ᱦᱳᱭ᱾ ᱪᱟᱵᱟ ᱠᱮᱫ ᱵᱚᱱᱟᱭ᱾ ᱦᱳᱭ, ᱪᱮᱫᱟᱜ ᱵᱟᱝ? ᱪᱮᱫᱟᱜ ᱵᱟᱝ? ᱠᱩᱞᱤ ᱞᱮᱢ, ᱠᱩᱞᱤ ᱞᱮᱢ᱾ ᱢᱮᱱᱤᱫᱟᱹᱧ, ᱚᱠᱚᱭᱴᱟᱜ ᱯᱮ ᱢᱟᱹᱞᱤᱠ ᱞᱟᱹᱜᱤᱫᱚᱜ ᱠᱟᱱᱟ? ᱵᱟᱵᱟ, ᱟᱹᱰᱤ ᱟᱸᱴ ᱠᱩᱠᱞᱤ᱾ ᱠᱮᱫᱟ? ᱟᱢ ᱫᱚ ᱛᱷᱤᱨᱚᱜ ᱢᱮ᱾ ᱢᱟᱱᱮ, ᱩᱱᱤ ᱫᱚ ᱵᱟᱝᱞᱮ ᱥᱚᱸᱜᱮ ᱛᱚᱨᱟ ᱟᱠᱟᱫᱮᱭᱟ᱾ ᱢᱮᱛᱟᱫ ᱞᱮᱭᱟᱭ, ᱫᱮ ᱵᱚᱠᱚᱧ᱾ ᱦᱮᱸ᱾ ᱟᱯᱮ ᱜᱮ ᱠᱩᱥᱤ ᱦᱮᱡ ᱞᱮᱱ ᱯᱮ᱾ ᱦᱳᱭ᱾ ᱳ ᱡᱟᱞᱟ᱾ ᱦᱮᱸ᱾ ᱟᱯᱮ ᱫᱚ ᱩᱱᱤ ᱨᱮᱱ ᱵᱚᱭᱦᱟ ᱠᱟᱱᱟ ᱯᱮ? ᱱᱩᱭ ᱫᱚ ᱰᱚᱢᱟᱱᱫᱟ᱾ ᱦᱳᱭ᱾ ᱩᱱᱤ ᱠᱷᱚᱱ ᱦᱩᱰᱤᱧᱤᱡ ᱠᱟᱱᱟᱭ᱾ ᱦᱳᱭ᱾ ᱟᱨ ᱟᱹᱞᱤᱧ ᱫᱚ ᱠᱟᱠᱟ ᱠᱷᱩᱲᱟᱹ ᱵᱚᱭᱦᱟ᱾ ᱦᱳᱭ᱾ ᱵᱟᱝ, ᱤᱧ ᱜᱮ᱾ ᱰᱚᱢᱟᱱᱫᱟ᱾ ᱤᱧ ᱜᱮ᱾ ᱰᱚᱢᱟᱱᱫᱟ, ᱛᱷᱤᱨᱚᱜ ᱢᱮᱥᱮ᱾ ᱛᱷᱤᱨᱚᱜ ᱢᱮ᱾ ᱪᱮᱫ ᱞᱮᱠᱟ ᱯᱮ ᱞᱟᱹᱭᱫᱟ? ᱢᱤᱫ ᱫᱷᱟᱣ ᱫᱚᱯᱮ ᱞᱟᱹᱭᱫᱟ, ᱵᱟᱝᱞᱮ ᱥᱚᱸᱜᱮ ᱛᱚᱨᱟ ᱟᱠᱟᱫᱮᱭᱟ᱾ ᱦᱮᱸ᱾ ᱟᱨᱦᱚᱸ ᱯᱮ ᱞᱟᱹᱭᱫᱟ, ᱤᱧ ᱜᱮ᱾ ᱦᱮᱸ, ᱢᱟ, ᱞᱟᱸᱫᱟ ᱜᱟᱱᱚᱜ ᱦᱚᱲ ᱤᱭᱟᱹᱛᱮ ᱚᱱᱠᱟ ᱫᱚᱭ ᱢᱮᱱ ᱮᱫᱟ᱾ ᱦᱮᱸ᱾ ᱮᱴᱟᱜ ᱫᱚ ᱟᱞᱚᱢ ᱢᱚᱱᱮᱭᱟ᱾ ᱦᱳᱭ, ᱦᱳᱭ᱾ ᱪᱮᱫ ᱮ ᱠᱟᱹᱢᱤ ᱛᱟᱯᱮᱭᱟ? ᱦᱮᱸ, ᱵᱟᱧᱪᱟᱣ ᱞᱮᱢ ᱜᱚᱸᱥᱟᱭ᱾ ᱤᱧᱡᱤᱱᱤᱭᱟᱨ ᱠᱟᱱᱟᱭ᱾ ᱚᱱᱟ ᱥᱩᱨ ᱥᱩᱯᱩᱨ ᱡᱷᱚᱛᱚ ᱟᱛᱳ ᱨᱮᱱ ᱦᱚᱲ ᱜᱮ ᱩᱱᱤ ᱴᱷᱮᱱ ᱥᱟᱭᱠᱮᱞ ᱥᱟᱨᱟᱣ ᱠᱚ ᱤᱫᱤᱭᱟ᱾ ᱦᱳᱭ ᱡᱟᱞᱟ, ᱵᱩᱡᱷᱟᱹᱣ ᱠᱤᱫᱟᱹᱧ᱾ ᱦᱳᱭ᱾ ᱠᱩᱠᱞᱤ ᱦᱚᱸ ᱪᱟᱵᱟᱭᱮᱱ ᱛᱤᱧᱟᱹ᱾ ᱠᱩᱢᱟᱹᱝ, ᱤᱧ ᱫᱩᱧ ᱪᱟᱞᱟᱜ ᱠᱟᱱᱟ᱾ ᱦᱳᱭ ᱢᱟ, ᱪᱟᱞᱟᱜ ᱢᱮ᱾ ᱵᱟᱵᱟ, ᱥᱟᱹᱨᱤ ᱜᱮᱛᱚᱭᱟ ᱡᱟᱹᱴᱩ, ᱡᱷᱟᱲᱢᱟᱴ ᱜᱮᱭᱟᱭ᱾ ᱮᱠᱫᱚᱢ ᱡᱷᱟᱲᱢᱟᱴ ᱜᱮᱭᱟᱭ᱾ ᱵᱟᱵᱟ, ᱰᱚᱢᱟᱱ ᱫᱚ, ᱟᱢ ᱫᱚᱢ ᱪᱟᱵᱟ ᱠᱮᱫ ᱞᱤᱧᱟ᱾ ᱮᱭᱟ, ᱢᱮᱛᱟᱫ ᱢᱮᱭᱟᱞᱤᱧ ᱟᱞᱚᱢ ᱨᱚᱲᱟ᱾ ᱦᱮᱸᱫᱟ ᱦᱳ, ᱦᱮᱸ? ᱡᱟᱶᱟᱭ ᱵᱟᱹᱵᱩ ᱫᱚᱭ ᱠᱟᱞᱟ ᱧᱚᱜ ᱜᱮᱭᱟ ᱥᱮ ᱪᱮᱛᱟ? ᱵᱟᱝ᱾ ᱚᱵᱚᱥᱥᱚ ᱚᱱᱟ ᱦᱚᱛᱮᱡ ᱛᱮᱫᱚ ᱚᱥᱩᱵᱤᱫᱷᱟ ᱵᱟᱝ ᱦᱩᱭᱩᱜᱼᱟ᱾ ᱦᱮᱸ᱾ ᱟᱯᱮ ᱯᱮ ᱠᱩᱥᱤ ᱞᱮᱱᱠᱷᱟᱱ ᱜᱮ᱾ ᱟᱞᱮ ᱫᱚ ᱠᱩᱥᱤ ᱜᱮ᱾ ᱠᱩᱥᱤ ᱜᱮ᱾ ᱥᱮᱱ ᱠᱟᱛᱮ ᱚᱲᱟᱜ ᱨᱮᱞᱮ ᱞᱟᱹᱭ ᱟᱠᱚᱣᱟ᱾ ᱦᱳᱭ᱾ ᱚᱲᱟᱜ ᱦᱚᱲ ᱫᱚ ᱵᱟᱝ ᱦᱚᱸᱠᱚ ᱦᱮᱡ ᱫᱟᱲᱮᱭᱟᱜᱼᱟ᱾ ᱵᱟᱝ ᱠᱚ ᱦᱮᱡ ᱫᱟᱲᱮᱭᱟᱜᱼᱟ᱾ ᱟᱞᱮ ᱠᱩᱥᱤ ᱠᱷᱟᱱ ᱜᱮ ᱠᱩᱥᱤ᱾ ᱠᱩᱥᱤ᱾ ᱦᱳᱭ᱾ ᱛᱟᱦᱞᱮ, ᱨᱟᱹᱭᱵᱟᱹᱥᱤᱭᱟᱹ ᱵᱟᱵᱟ, ᱡᱤᱞᱤᱧ ᱦᱚᱨ ᱞᱮ ᱠᱷᱟᱴᱚᱭᱟ ᱟᱨ ᱱᱚᱛᱮ ᱨᱮᱱ ᱯᱮᱲᱟ ᱛᱤᱥ ᱠᱚ ᱪᱟᱞᱟᱜ ᱠᱟᱱᱟ, ᱠᱷᱚᱵᱚᱨ ᱟᱞᱮ ᱢᱮ᱾ ᱦᱮᱸ, ᱦᱮᱸ, ᱠᱷᱚᱵᱚᱨ ᱫᱩᱧ ᱮᱢ ᱜᱮᱭᱟ᱾ ᱦᱮᱸ, ᱦᱮᱸ, ᱦᱮᱸ᱾ ᱤᱭᱟᱹ ᱜᱚ, ᱯᱮᱲᱟ ᱫᱚ ᱡᱤᱞᱤᱧ ᱦᱚᱨ ᱠᱚ ᱠᱷᱟᱴᱚᱭ ᱞᱟᱹᱜᱤᱫ᱾ ᱛᱮᱦᱮᱧ ᱫᱚ ᱛᱟᱦᱮᱱ ᱯᱮ ᱥᱮ ᱵᱟᱹᱵᱩ? ᱦᱳᱭ᱾ ᱛᱟᱦᱮᱸ ᱞᱮᱱᱠᱷᱟᱱ ᱵᱟᱝ ᱜᱟᱱ ᱠᱚᱜᱼᱟ? ᱦᱮᱸ, ᱦᱮᱸ, ᱜᱟᱱ ᱫᱚ᱾ ᱟᱥᱚᱞ ᱨᱮ ᱠᱚᱲᱟ ᱜᱤᱫᱽᱨᱟᱹ ᱮᱱᱟᱝ ᱨᱮ ᱵᱟᱡᱟᱨ ᱮ ᱥᱮᱱ ᱟᱠᱟᱱᱟ᱾ ᱱᱤᱛ ᱦᱚᱸ ᱵᱟᱭ ᱨᱩᱣᱟᱹᱲ ᱟᱠᱟᱱ ᱛᱮ᱾ ᱦᱮᱸ, ᱴᱷᱤᱠ ᱜᱮᱭᱟ, ᱴᱷᱤᱠ ᱜᱮᱭᱟ᱾ ᱡᱚᱢ ᱧᱩ ᱨᱮᱭᱟᱜ ᱫᱚ ᱨᱮᱸᱜᱮᱡ ᱵᱟᱹᱱᱩᱜᱼᱟ᱾ ᱵᱟᱹᱱᱩᱜᱼᱟ᱾ ᱪᱟᱸᱫᱚ ᱡᱚᱲᱟᱣ ᱥᱤᱠᱲᱤ ᱛᱮᱵᱚᱱ ᱡᱚᱲᱟᱣ ᱞᱮᱱᱠᱷᱟᱱ, ᱦᱳᱭ, ᱡᱚᱢ ᱧᱩ ᱫᱚ ᱱᱟᱦᱟᱜ ᱦᱩᱭᱩᱜ ᱜᱮᱭᱟ᱾ ᱡᱚᱦᱟᱨ, ᱡᱚᱦᱟᱨ, ᱡᱚᱦᱟᱨ᱾ ᱛᱷᱤᱨᱚᱜ ᱢᱮ᱾ ᱤᱥ, ᱞᱟᱡᱟᱣ ᱨᱮᱱᱟᱜ ᱥᱤᱢᱟᱹ ᱵᱟᱹᱱᱩᱜ᱾ ᱮᱠᱮᱱ ᱢᱚᱪᱟᱛᱮ ᱯᱮᱲᱟ ᱠᱚ ᱨᱩᱣᱟᱹᱲ ᱮᱱᱟ᱾ ᱟᱢ ᱜᱮ ᱜᱤᱫᱽᱨᱟᱹ ᱫᱚ ᱱᱩᱱᱟᱹᱜ ᱟᱥᱠᱟᱨᱮᱢ ᱮᱢ ᱠᱟᱣᱫᱮᱭᱟ᱾ ᱡᱮᱱᱚ ᱠᱟᱹᱴᱤᱡ ᱜᱤᱫᱽᱨᱟᱹ ᱠᱟᱱᱟᱭ, ᱤᱧᱟᱝ ᱠᱟᱛᱷᱟᱭ ᱟᱸᱡᱚᱢᱟ᱾ ᱢᱤᱫ ᱜᱤᱫᱽᱨᱟᱹ ᱠᱷᱚᱱ ᱞᱩᱞᱩ ᱠᱟᱛᱮᱢ ᱫᱚᱦᱚ ᱟᱠᱟᱫᱮᱭᱟ᱾ ᱢᱟ ᱱᱤᱛᱚᱜ ᱫᱚ ᱵᱩᱡᱽ ᱢᱮ᱾ ᱵᱟᱵᱟ, ᱤᱧᱟᱹᱜ ᱢᱤᱫᱴᱟᱝ ᱠᱟᱛᱷᱟ ᱢᱮᱱᱟᱜᱼᱟ᱾ ᱟᱢᱟᱝ ᱟᱨᱦᱚᱸ ᱪᱮᱫ ᱠᱟᱛᱷᱟ ᱵᱤᱴᱤ? ᱵᱟᱵᱟ, ᱤᱧ ᱦᱚᱛᱮᱡ ᱛᱮ ᱡᱚᱦᱚᱲ ᱜᱮᱵᱤᱱ ᱵᱩᱡᱷᱟᱹᱣ ᱮᱫᱟ? ᱪᱮᱫᱟᱜ ᱚᱱᱠᱟᱱ ᱠᱟᱛᱷᱟ ᱫᱚᱢ ᱢᱮᱱ ᱮᱫᱟ ᱵᱤᱴᱤ? ᱟᱹᱵᱤᱱᱟᱜ ᱢᱟᱹᱱ ᱞᱮᱠᱟᱛᱮ ᱯᱮᱲᱟᱧ ᱜᱚᱸᱰ ᱟᱫ ᱠᱚᱣᱟ, ᱢᱮᱱᱠᱷᱟᱱ ᱤᱧᱟᱹᱜ ᱵᱟᱯᱞᱟ ᱠᱷᱟᱹᱛᱤᱨ ᱫᱚ ᱟᱞᱚᱵᱤᱱ ᱵᱷᱟᱹᱵᱤᱛᱚᱜᱼᱟ᱾ ᱛᱟᱨ ᱢᱟᱱᱮ? ᱯᱟᱲᱦᱟᱜ ᱠᱟᱹᱱᱟᱹᱧ, ᱯᱟᱲᱦᱟᱣ ᱦᱚᱪᱚᱣᱟᱹᱧ ᱵᱤᱱ ᱥᱮ᱾ ᱯᱮᱲᱟ ᱵᱟᱝ ᱞᱟᱜᱟᱣ ᱦᱟᱹᱵᱤᱡ ᱫᱚ ᱯᱟᱲᱦᱟᱣ ᱦᱟᱛᱟᱲᱚᱜ ᱢᱮ᱾ ᱵᱟᱝ, ᱵᱟᱝ, ᱢᱟᱞᱚᱛᱤ ᱵᱩᱲᱤᱭᱟᱜ ᱠᱟᱛᱷᱟ ᱨᱮ ᱮᱴᱟᱜ ᱢᱟᱱᱮ ᱢᱮᱱᱟᱜᱼᱟ᱾ ᱦᱳᱭ ᱵᱟᱵᱟ, ᱮᱠᱟᱞ ᱥᱟᱹᱨᱤ ᱛᱮᱫ ᱮᱢ ᱥᱟᱵ ᱟᱠᱟᱫᱟ᱾ ᱵᱚᱠᱟ ᱠᱚᱛᱷᱟᱠᱟᱨ, ᱱᱩᱱ ᱜᱷᱟᱹᱲᱤᱡ ᱫᱚ ᱚᱠᱟᱨᱮᱢ ᱛᱟᱦᱮᱸ ᱠᱟᱱᱟ? ᱪᱷᱤ, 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 ᱪᱷᱤ᱾ ᱟᱢ ᱠᱷᱟᱹᱛᱤᱨ ᱛᱮ ᱮᱠᱮᱱ ᱢᱚᱪᱟ ᱛᱮ ᱯᱮᱲᱟ ᱠᱚ ᱨᱩᱣᱟᱹᱲ ᱮᱱᱟ᱾ ᱦᱮᱸᱫᱟ ᱵᱟᱹᱵᱩ, ᱚᱠᱟ ᱨᱮᱫᱚ ᱩᱱ ᱜᱷᱟᱹᱲᱤᱡ ᱫᱚᱢ ᱛᱟᱦᱮᱸ ᱠᱟᱱᱟ? ᱧᱮᱞ ᱧᱮᱯᱮᱞ ᱛᱟᱭᱚᱢ ᱵᱮᱸᱜᱟᱲ ᱠᱚᱪᱟ ᱦᱩᱭᱩᱜ ᱠᱟᱱ ᱛᱟᱦᱮᱸ ᱫᱚ᱾ ᱟᱹᱞᱤᱧ ᱥᱟᱶ ᱫᱚ ᱤᱭᱟᱹᱨᱠᱤ ᱫᱚ ᱵᱟᱝ ᱦᱩᱭᱩᱜ ᱛᱟᱢᱟ᱾ ᱵᱟᱝᱟ ᱵᱟᱵᱟ, ᱤᱭᱟᱹᱨᱠᱤ ᱫᱚ ᱵᱟᱝ, ᱥᱟᱹᱨᱤ ᱠᱟᱛᱷᱟ ᱜᱮ᱾ ᱢᱤᱞᱚᱱ ᱫᱟ ᱟᱨ ᱢᱟᱞᱚᱛᱤ ᱵᱩᱰᱷᱤ ᱛᱟᱹᱠᱤᱱᱟᱜ ᱧᱮᱞ ᱧᱮᱯᱮᱞ ᱢᱟ ᱞᱟᱦᱟ ᱨᱮᱜᱮ ᱦᱩᱭ ᱟᱠᱟᱱ᱾ ᱟᱫᱚ ᱵᱮᱸᱜᱟᱲ ᱠᱚᱪᱟ ᱠᱟᱛᱮ ᱢᱤᱞᱚᱱ ᱫᱟ ᱟᱡᱟᱜ ᱠᱩᱥᱤ ᱠᱩᱥᱟᱹᱞ ᱠᱟᱛᱷᱟᱭ ᱥᱚᱫᱚᱨ ᱠᱮᱫᱟ᱾ ᱳ, ᱱᱚᱣᱟ ᱠᱟᱛᱷᱟ? ᱵᱟᱲᱟᱭ ᱫᱩᱧ ᱵᱟᱲᱟᱭ ᱞᱮᱫ ᱜᱮᱭᱟ᱾ ᱩᱠᱩᱨ, ᱤᱧ ᱛᱚ ᱵᱟᱹᱧ ᱵᱟᱲᱟᱭᱟ᱾ ᱟᱯᱮ ᱠᱚᱲᱟ ᱦᱚᱯᱚᱱ ᱫᱚ ᱟᱹᱰᱤ ᱠᱟᱛᱷᱟ ᱜᱮ ᱵᱟᱝ ᱯᱮ ᱵᱟᱰᱟᱭ ᱫᱟᱲᱮᱭᱟᱜᱼᱟ᱾ ᱦᱮᱸᱫᱟ ᱵᱟᱹᱵᱩ, ᱢᱤᱞᱚᱱ ᱫᱚ ᱪᱮᱫ ᱠᱚᱭ ᱞᱟᱹᱭ ᱠᱮᱫᱟ? ᱟᱞᱚᱢ ᱵᱷᱟᱹᱵᱤᱛᱚᱜᱼᱟ ᱭᱳ, ᱥᱟᱱᱟᱢᱟᱜ ᱜᱮ ᱥᱮᱨᱣᱟ ᱞᱮᱠᱟᱛᱮ ᱦᱩᱭᱩᱜᱼᱟ᱾ ᱪᱮᱫ ᱞᱮᱫᱟᱢ ᱪᱮ? ᱛᱤᱸᱜᱩ ᱟᱠᱟᱱ ᱜᱮᱭᱟᱢ? ᱫᱩ, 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 ᱢᱤᱫ ᱜᱞᱟᱥ ᱫᱟᱜ ᱟᱹᱜᱩᱣᱟᱹᱧ ᱢᱮ᱾ ᱟᱸᱡᱚᱢ ᱠᱮᱫᱟᱢ ᱭᱳ, ᱫᱟᱫᱟ ᱪᱮᱫ ᱞᱮᱠᱟ ᱠᱟᱛᱷᱟᱭ ᱞᱟᱹᱭ ᱮᱫᱟ? ᱱᱚᱣᱟ ᱜᱮᱠᱚ ᱞᱟᱹᱭᱟ ᱵᱚᱭᱦᱟ ᱫᱩᱞᱟᱹᱲ᱾ ᱵᱚᱭᱦᱟ ᱫᱩᱞᱟᱹᱲ ᱱᱟᱭ ᱪᱷᱟᱹᱭ᱾ ᱥᱟᱨᱟᱫᱤᱱ ᱜᱮ ᱤᱧ ᱥᱟᱶ ᱞᱟᱜᱟᱜᱼᱟ᱾ ᱫᱩᱨ ᱯᱟᱜᱽᱞᱤ, ᱱᱚᱣᱟ ᱦᱚᱛᱮᱡ ᱛᱮ ᱨᱟᱨᱟᱜ ᱦᱩᱭᱩᱜᱼᱟ᱾ ᱟᱪᱪᱷᱟ, ᱱᱚᱜᱼᱚᱭ ᱞᱩᱛᱩᱨ ᱨᱤᱧ ᱥᱟᱵᱚᱜ ᱠᱟᱱᱟ, ᱟᱫᱚ ᱛᱤᱥ ᱦᱚᱸ ᱵᱟᱹᱧ ᱢᱮᱱᱟ, ᱦᱮᱸ, ᱛᱤᱥ ᱦᱚᱸ ᱵᱟᱹᱧ ᱢᱮᱱᱟ᱾ ᱧᱮᱞ ᱧᱮᱯᱮᱞ ᱱᱚᱣᱟ ᱜᱟᱭᱟᱱ ᱯᱮ ᱟᱸᱡᱚᱢ ᱠᱮᱫ ᱛᱟᱵᱚᱱᱟ᱾ ᱱᱚᱣᱟ ᱨᱮᱠᱚ ᱥᱮᱞᱮᱫ ᱞᱮᱱᱟ ᱠᱚᱨᱚᱱ ᱨᱟᱵᱚᱱ ᱵᱟᱥᱠᱮ, ᱠᱚᱨᱚᱱ ᱮᱸᱜᱟᱛ ᱱᱤᱵᱷᱟ ᱴᱩᱰᱩ, ᱠᱚᱨᱚᱱ ᱟᱯᱟᱛ ᱵᱤᱥᱥᱚᱱᱟᱛᱷ ᱥᱚᱨᱮᱱ, ᱢᱤᱞᱚᱱ ᱥᱟᱱᱛᱤᱢᱚᱭ ᱦᱟᱸᱥᱫᱟ, ᱨᱟᱭᱵᱟᱨ ᱵᱚᱞᱚᱨᱟᱢ ᱢᱩᱨᱢᱩ, ᱜᱩᱢᱫᱟᱹ ᱱᱚᱵᱤᱱ ᱪᱚᱱᱫᱨᱚ ᱴᱩᱰᱩ, ᱡᱟᱴᱩ ᱯᱚᱨᱤᱢᱚᱞ ᱦᱮᱢᱵᱽᱨᱚᱢ, ᱰᱚᱢᱟᱱ ᱵᱚᱫᱚᱱ ᱴᱩᱰᱩ ᱟᱨ ᱢᱟᱞᱚᱛᱤ ᱨᱮᱫᱚ ᱚᱨᱪᱚᱱᱟ ᱢᱟᱱᱰᱤ᱾ ᱚᱞ ᱟᱠᱟᱫᱟᱭ ᱠᱚᱞᱮᱱᱫᱨᱚᱱᱟᱛᱷ ᱢᱟᱱᱰᱤ, ᱥᱟᱯᱲᱟᱣ ᱟᱠᱟᱫᱟᱭ ᱯᱚᱨᱤᱢᱚᱞ ᱦᱮᱢᱵᱽᱨᱚᱢ᱾